ᱦᱩᱨ ᱢᱮ᱾ ᱟᱨ ᱚᱠᱟᱛᱮ ᱪᱟᱞᱟᱣᱮᱱᱟ ᱩᱱᱤ ᱧᱮᱞᱮ ᱢᱮᱥᱮ᱾ ᱦᱩᱨ᱾ ᱪᱮᱞᱮ ᱵᱩᱰᱷᱤ? ᱪᱮᱞᱮ ᱵᱩᱰᱷᱤ, ᱟᱢ ᱫᱚ ᱢᱟᱲᱟᱝ ᱜᱮᱢ ᱥᱮᱴᱮᱨ ᱟᱠᱟᱱᱟ ᱵᱟ? ᱦᱳᱭ ᱵᱟᱹᱵᱩ᱾ ᱟᱪᱪᱷᱟ, ᱟᱪᱪᱷᱟ, ᱟᱪᱪᱷᱟ᱾ ᱦᱚᱸ, ᱱᱟᱯᱟᱭᱮᱱᱟ᱾ ᱛᱚ, ᱤᱧ ᱢᱟᱧ ᱟᱲᱟᱜ ᱜᱚᱫ ᱠᱟᱜ ᱠᱚᱛᱮ, ᱚᱱᱛᱮ ᱨᱤᱧ ᱛᱟᱦᱮᱸ ᱠᱟᱱᱟ᱾ ᱤᱧ ᱞᱟᱹᱭᱟᱹᱧ, ᱦᱟᱯᱮ, ᱡᱚᱛᱚ ᱦᱚᱲ ᱠᱚ ᱟᱲᱟᱜ ᱞᱮᱠᱚ ᱜᱮ᱾ ᱟᱫᱚ ᱡᱚᱛᱚ ᱜᱮ ᱢᱮᱱᱟᱜ ᱠᱚᱣᱟ ᱥᱮ? ᱦᱮᱸ, ᱡᱚᱛᱚ ᱜᱮ ᱢᱮᱱᱟᱜ ᱠᱚᱣᱟ᱾ ᱦᱮᱸ, ᱡᱚᱛᱚ ᱜᱮ ᱢᱮᱱᱟᱜ ᱠᱚᱣᱟ, ᱱᱟᱯᱟᱭ ᱟᱠᱟᱱᱟ᱾ ᱦᱮᱸ᱾ ᱟᱫᱚ ᱵᱩᱰᱷᱤ, ᱟᱫᱚ ᱟᱢ ᱢᱟ ᱛᱤᱥ ᱦᱚᱸ ᱵᱟᱢ ᱦᱮᱡ ᱵᱟᱲᱟᱜᱼᱟ᱾ ᱦᱳᱭ, ᱵᱟᱹᱧ ᱦᱮᱡ ᱵᱟᱲᱟᱜᱼᱟ, ᱟᱫᱚ ᱠᱩᱸᱫᱽᱨᱤ ᱫᱚ ᱚᱠᱟᱭᱮᱱᱟ? ᱠᱩᱸᱫᱽᱨᱤ ᱫᱚ ᱚᱲᱟᱜ ᱨᱮ ᱠᱟᱹᱢᱤ ᱢᱮᱱᱟᱜᱼᱟ ᱥᱮ᱾ ᱤᱧ ᱢᱟ ᱚᱱᱟ ᱵᱟᱹᱧ ᱫᱟᱲᱮᱭᱟᱜᱼᱟ, ᱵᱩᱲᱦᱤ ᱮᱨᱟ ᱦᱚᱲ᱾ ᱟᱪᱪᱷᱟ, ᱟᱫᱚᱧ ᱢᱮᱛᱟᱭ ᱠᱟᱱᱟ, "ᱟᱢ ᱫᱚ ᱚᱲᱟᱜ ᱨᱮ ᱛᱟᱦᱮᱱ ᱛᱟᱞᱟᱝ ᱢᱮ, ᱤᱧᱤᱧ ᱪᱟᱞᱟᱜ ᱠᱟᱱᱟ ᱰᱟᱹᱝᱨᱤ ᱜᱩᱯᱤ᱾" ᱳᱦᱳ᱾ ᱚᱱᱟᱛᱤᱧ ᱦᱮᱡ ᱮᱱᱟ᱾ ᱚᱱᱟ ᱠᱷᱟᱹᱛᱤᱨ ᱟᱢᱮᱢ ᱦᱮᱡ ᱮᱱᱟ? ᱦᱳᱭ᱾ ᱠᱩᱸᱫᱽᱨᱤ ᱫᱚ ᱚᱲᱟᱜ ᱨᱮᱜᱮ ᱢᱮᱱᱟᱜᱼᱟ? ᱚᱲᱟᱜ ᱨᱮᱜᱮ ᱢᱮᱱᱟᱜ ᱟᱠᱟᱫᱮᱭᱟ᱾ ᱟᱪᱪᱷᱟ, ᱟᱪᱪᱷᱟ᱾ ᱦᱳᱭ, ᱱᱟᱯᱟᱭᱮᱱᱟ, ᱚᱲᱟᱜ ᱠᱟᱹᱢᱤ ᱠᱚᱭ ᱧᱮᱞᱟ᱾ ᱦᱳᱭ, ᱧᱮᱞᱟᱭ ᱦᱟᱸᱜ᱾ ᱮ ᱵᱟᱯ ᱨᱮ, ᱠᱩᱸᱫᱽᱨᱤ ᱫᱚ ᱛᱚᱵᱮ ᱚᱲᱟᱜ ᱨᱮ ᱢᱮᱱᱟᱭᱟ? ᱥᱟᱲᱟ, ᱤᱧᱤᱧ ᱵᱷᱟᱹᱵᱤᱭᱮᱫ ᱛᱟᱦᱮᱸᱜᱼᱟ ᱠᱩᱸᱫᱽᱨᱤ ᱯᱟᱞᱮ ᱦᱮᱡ ᱟᱠᱟᱱᱟᱭ᱾ ᱟᱹᱰᱤ ᱞᱚᱥ ᱩᱛᱟᱹᱨ ᱮᱱᱟᱹᱧ᱾ ᱵᱟᱝᱟ, ᱡᱟᱦᱟᱱᱟᱜ ᱜᱮ ᱞᱟᱹᱭ ᱠᱟᱛᱮᱫ ᱪᱟᱞᱟᱜ ᱟᱹᱧ ᱚᱲᱟᱜ ᱥᱮᱱ᱾ ᱠᱩᱸᱫᱽᱨᱤ ᱤᱱᱟᱹ ᱠᱷᱟᱱ ᱫᱚ ᱚᱱᱛᱮ ᱨᱤᱧ ᱨᱚᱯᱚᱲᱮᱭᱟ᱾ ᱴᱷᱤᱠ ᱠᱟᱛᱷᱟ᱾ ᱵᱟᱝᱟ, ᱵᱟᱝᱟ, ᱚᱱᱠᱟ ᱵᱩᱲᱩᱝ ᱵᱩᱲᱩᱝ ᱠᱟᱛᱷᱟ ᱫᱚ ᱵᱟᱝᱟ, ᱪᱮᱫ ᱦᱚᱸ ᱵᱟᱝᱟ ᱚᱱᱠᱟ ᱫᱚ᱾ ᱟᱪᱪᱷᱟ, ᱟᱫᱚ ᱪᱮᱫ ᱤᱧ ᱞᱟᱹᱭᱮᱫ ᱛᱟᱦᱮᱸᱜᱼᱟ, ᱵᱩᱡᱷᱟᱹᱣ ᱥᱮ? ᱪᱮᱫ? ᱥᱮᱛᱟᱜ ᱠᱷᱚᱡ ᱯᱟᱨᱟ, ᱥᱮᱛᱟᱜ ᱥᱩᱢᱩᱝ ᱫᱚ ᱵᱟᱝᱟ, ᱦᱚᱞᱟ ᱠᱷᱚᱱ᱾ ᱦᱚᱞᱟ ᱠᱷᱚᱱ ᱤᱧ ᱫᱚ ᱫᱟᱠᱟ ᱵᱟᱹᱧ ᱡᱚᱢᱟ᱾ ᱠᱟᱛᱷᱟ ᱱᱚᱝᱠᱟᱭᱮᱱᱟ, ᱤᱧ ᱦᱚᱞᱟ ᱵᱟᱠᱚ ᱪᱚᱸᱫᱟ ᱞᱮᱫ ᱛᱟᱢᱟ? ᱵᱟᱝᱟ, ᱪᱚᱸᱫᱟ ᱞᱮᱜᱼᱟ ᱠᱚ᱾ ᱟᱫᱚ? ᱪᱚᱸᱫᱟ ᱞᱮᱜᱼᱟ ᱠᱚ, ᱢᱟᱱᱮ ᱤᱧ ᱮᱴᱟᱜ ᱠᱟᱹᱢᱤ ᱨᱮᱧ ᱛᱟᱦᱮᱸ ᱠᱟᱱᱟ, ᱵᱩᱡᱷᱟᱹᱣ? ᱮᱴᱟᱜ ᱠᱟᱹᱢᱤ ᱨᱮ, ᱢᱟᱱᱮ ᱢᱟᱹᱡᱷᱤ ᱦᱟᱲᱟᱢᱮ ᱦᱚᱦᱚᱣᱟᱫᱤᱧ ᱛᱟᱦᱮᱸᱜᱼᱟ, ᱚᱸᱰᱮ ᱠᱟᱹᱴᱤᱡ ᱞᱮ ᱵᱤᱪᱟᱹᱨᱮᱫ ᱛᱟᱦᱮᱸᱜᱼᱟ᱾ ᱚᱦᱚ, ᱚᱱᱟᱛᱮ ᱵᱮᱥᱛᱚ ᱯᱮ ᱛᱟᱦᱮᱸ ᱠᱟᱱᱟ᱾ ᱟᱫᱚ ᱵᱮᱥᱛᱚ ᱨᱮ ᱨᱩᱣᱟᱹᱲ ᱵᱟᱲᱟ ᱛᱮᱜᱮ ᱧᱤᱫᱟᱹ ᱜᱚᱫ ᱮᱱᱟ ᱥᱮ, ᱵᱟᱹᱧ ᱡᱚᱢ ᱞᱮᱜᱼᱟ᱾ ᱟᱫᱚᱧ ᱵᱷᱟᱹᱵᱤᱭᱮᱜᱼᱟ ᱥᱮᱛᱟᱜ ᱤᱧ ᱡᱚᱢᱟ᱾ ᱦᱮᱸ᱾ ᱟᱫᱚ ᱥᱮᱛᱟᱜ ᱢᱟ ᱱᱚᱜᱼᱚᱭ ᱦᱟᱸᱜ ᱥᱮᱛᱟᱜ ᱮᱱ ᱠᱷᱟᱱ ᱰᱟᱹᱝᱨᱤ ᱠᱚ ᱟᱲᱟᱜ ᱵᱟᱲᱟ ᱦᱩᱭᱮᱱ ᱠᱷᱟᱱ ᱡᱚᱢ ᱫᱩᱧ ᱦᱤᱲᱤᱧ ᱠᱟᱜᱼᱟ᱾ ᱠᱟᱹᱴᱤᱡ ᱧᱮᱞ ᱦᱟᱛᱟᱲ ᱠᱚ ᱢᱮ, ᱦᱮᱸ? ᱦᱮᱸ, ᱧᱮᱞ ᱦᱟᱛᱟᱲ ᱠᱚ ᱱᱟᱜ ᱤᱧ᱾ ᱦᱳᱭ, ᱤᱧ ᱠᱟᱹᱴᱤᱡ ᱡᱚᱢ ᱠᱟᱛᱮ ᱤᱧ ᱦᱮᱡ ᱞᱮᱱ᱾ ᱦᱮᱸ, ᱴᱷᱤᱠ ᱜᱮᱭᱟ ᱛᱚ᱾ ᱦᱩᱭᱱᱟ? ᱦᱮᱸ᱾ ᱴᱷᱤᱠ ᱜᱮᱭᱟ ᱛᱚ᱾ ᱦᱳᱭ, ᱛᱚᱵᱮ ᱢᱟ, ᱦᱮᱸ? ᱦᱮᱸ, ᱫᱩ, ᱫᱩ, ᱫᱩ᱾ ᱦᱳᱭ, ᱦᱳᱭ, ᱦᱳᱭ᱾ ᱢᱟ, ᱢᱟ, ᱦᱮᱸ? ᱦᱮᱸ, ᱴᱷᱤᱠ ᱜᱮᱭᱟ, ᱦᱳᱭ, ᱦᱳᱭ᱾ ᱧᱮᱞ ᱠᱚ ᱱᱟᱜ᱾ ᱤᱥ᱾ ᱚᱠᱚᱭ ᱰᱟᱹᱝᱨᱤ ᱱᱚᱰᱮ ᱫᱚ ᱯᱩᱨᱟᱹ ᱜᱩᱨᱤᱡ ᱫᱚ ᱱᱩᱱᱟᱹᱜ ᱰᱷᱮᱨ ᱫᱚᱭ ᱵᱩᱡᱩᱨ ᱦᱚᱴᱚ ᱠᱟᱜᱼᱟᱭ ᱢᱟᱥᱮ? ᱡᱩᱛᱟᱹ ᱠᱚ ᱠᱷᱟᱨᱟᱯ ᱪᱟᱵᱟᱭᱮᱱ ᱛᱤᱧᱟ᱾ ᱤᱥ, ᱱᱚᱰᱮ ᱫᱟᱜ ᱚᱠᱟᱨᱮᱢ ᱧᱟᱢᱟ ᱱᱤᱛᱚᱜ? ᱚᱠᱟᱨᱮᱧ ᱱᱚᱣᱟᱧ ᱟᱹᱨᱩᱵᱚᱜᱼᱟ? ᱦᱮᱡ, ᱥᱟᱲᱟ ᱯᱩᱨᱟᱹ ᱵᱮᱠᱟᱨ ᱩᱛᱟᱹᱨ ᱮᱱᱟ᱾ ᱦᱟᱯᱮ, ᱦᱟᱯᱮ, ᱱᱚᱜᱼᱚᱭ ᱱᱚᱛᱮ ᱨᱮᱜᱮᱧ, ᱱᱚᱜᱼᱚᱭ ᱱᱚᱣᱟ ᱜᱷᱟᱥ ᱴᱷᱮᱱ ᱜᱮ, ᱱᱚᱜᱼᱚᱭ ᱱᱚᱣᱟ ᱨᱮᱜᱮᱧ ᱤᱭᱟᱹ ᱞᱮᱱ ᱜᱮ᱾ ᱮ ᱵᱩᱰᱷᱤ, ᱟᱢ ᱫᱚ ᱡᱟᱹᱫᱩ ᱵᱤᱨᱛᱟᱹᱯ ᱮᱢ ᱵᱟᱰᱟᱭᱟ? ᱡᱟᱹᱫᱩ ᱵᱤᱨᱛᱟᱹᱯ ᱠᱚᱫᱚ ᱵᱟᱹᱧ ᱵᱟᱲᱟᱭᱟ ᱤᱧ ᱫᱚ᱾ ᱟᱫᱚ ᱟᱢ ᱢᱟ ᱟᱲᱮ ᱨᱮᱧ ᱫᱩᱲᱩᱵ ᱦᱚᱴᱚ ᱞᱮᱫ ᱢᱮᱭᱟ ᱥᱮ? ᱦᱳᱭ, ᱟᱲᱮ ᱨᱮᱧ ᱫᱩᱲᱩᱵ ᱦᱚᱴᱚ ᱞᱮᱱ ᱛᱟᱦᱮᱸᱫ᱾ ᱟᱫᱚ ᱚᱸᱰᱮᱢ ᱧᱮᱞᱮᱫ ᱠᱚ ᱛᱟᱦᱮᱸᱫ ᱰᱟᱹᱝᱨᱤ, ᱟᱨ ᱱᱚᱰᱮ ᱪᱤᱠᱟᱹᱛᱮᱢ ᱥᱮᱴᱮᱨ ᱮᱱᱟ? ᱪᱤᱠᱟᱹᱛᱤᱧ ᱥᱮᱴᱮᱨ? ᱫᱟᱠᱟ ᱨᱮᱸᱜᱮᱡ ᱠᱤᱫᱤᱧ ᱫᱚ, ᱟᱫᱚ ᱪᱮᱫ? ᱫᱟᱠᱟ ᱨᱮᱸᱜᱮᱡ ᱠᱮᱫ ᱢᱮᱭᱟ? ᱦᱳᱭ᱾ ᱦᱮᱸ? ᱦᱳᱭ᱾ ᱫᱟᱠᱟ ᱢᱟ ᱤᱧ ᱨᱮᱸᱜᱮᱡ ᱞᱤᱫᱤᱧᱟ᱾ ᱟᱢ ᱫᱚ ᱨᱮᱸᱜᱮᱡ ᱞᱮᱫ ᱢᱮᱭᱟ, ᱟᱢ ᱫᱚ ᱵᱟᱹᱭ ᱵᱟᱹᱭ ᱛᱮᱢ ᱦᱤᱡᱩᱜ ᱠᱟᱱᱟ, ᱫᱟᱹᱲ ᱟᱛᱮᱧ ᱦᱮᱡ ᱮᱱ, ᱫᱟᱠᱟ ᱨᱮᱸᱜᱮᱡ ᱞᱮᱫ ᱢᱮᱭᱟ, ᱟᱫᱚ ᱪᱮᱫ? ᱢᱟᱱᱮ ᱤᱧ ᱦᱩᱱᱟᱹᱝ ᱱᱚᱝᱠᱟ ᱛᱤᱧ ᱥᱤᱫᱷᱟᱹᱧ ᱯᱟᱨᱚᱢ ᱠᱚᱜᱼᱟ ᱦᱩᱱᱟᱹᱝ ᱟᱯᱮ ᱚᱲᱟᱜ ᱥᱮᱱ ᱛᱮ, ᱟᱢ ᱜᱮ ᱢᱟᱲᱟᱝ ᱨᱤᱧ ᱧᱟᱢ ᱠᱮᱫ ᱢᱮᱭᱟ ᱱᱚᱰᱮ᱾ ᱟᱪᱪᱷᱟ, ᱴᱷᱤᱠ ᱜᱮᱭᱟ, ᱱᱟᱯᱟᱭ ᱮᱱᱟ ᱟᱢ ᱫᱟᱠᱟ ᱨᱮᱸᱜᱮᱡ᱾ ᱟᱫᱚ ᱰᱟᱹᱝᱨᱤ ᱫᱚ ᱚᱠᱚᱭ ᱧᱮᱞ ᱟᱠᱚ ᱠᱟᱱᱟ? ᱵᱤᱴᱤ ᱪᱟᱞᱟᱣ ᱠᱟᱱᱟᱭ, ᱠᱩᱸᱫᱽᱨᱤ ᱵᱤᱴᱤ᱾ ᱠᱩᱸᱫᱽᱨᱤ? ᱦᱳᱭ᱾ ᱠᱩᱸᱫᱽᱨᱤᱢ ᱵᱷᱮᱡᱟ ᱠᱟᱫᱮᱭᱟ? ᱦᱳᱭ, ᱟᱫᱚ ᱚᱠᱚᱭ ᱧᱮᱞ ᱠᱚᱣᱟ ᱱᱟᱦᱟᱜ? ᱟᱪᱪᱷᱟ, ᱟᱪᱪᱷᱟ᱾ ᱟᱪᱪᱷᱟ, ᱵᱩᱰᱷᱤ, ᱢᱤᱫᱴᱟᱝ ᱠᱟᱛᱷᱟ ᱞᱟᱹᱭᱟᱹᱧ ᱢᱮ᱾ ᱢᱤᱫᱴᱟᱝ ᱠᱟᱛᱷᱟ ᱞᱟᱹᱭᱟᱹᱧ ᱢᱮ, ᱮᱲᱮ ᱟᱞᱚᱢ ᱢᱤᱛᱟᱹᱧᱟ, ᱥᱟᱹᱨᱤ ᱥᱟᱹᱨᱤ ᱞᱟᱹᱭ ᱢᱮ᱾ ᱡᱟᱦᱟᱸ ᱛᱤᱱᱟᱹᱜ ᱨᱮᱦᱚᱸ ᱟᱵᱚ ᱴᱚᱞᱟ, ᱟᱯᱮ ᱟᱹᱛᱩ, ᱟᱞᱮ ᱟᱹᱛᱩ ᱫᱚ ᱥᱩᱨ ᱥᱩᱨ ᱜᱮᱭᱟᱵᱚᱱ᱾ ᱪᱤᱠᱟᱹᱛᱮᱢ ᱥᱮᱴᱮᱨᱮᱱᱟ ᱱᱚᱰᱮ ᱞᱟᱹᱭ ᱢᱮᱥᱮ? ᱤᱧ ᱠᱷᱚᱡ ᱢᱟᱲᱟᱝ ᱨᱮ ᱪᱤᱠᱟᱹᱛᱮᱢ ᱥᱮᱴᱮᱨᱮᱱᱟ? ᱟᱸᱡᱚᱢ ᱢᱮ᱾ ᱟᱪᱪᱷᱟ, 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 ᱱᱚᱝᱠᱟ ᱠᱟᱛᱷᱟ ᱵᱟ? ᱦᱳᱭ᱾ ᱢᱟᱱᱮ ᱚᱱᱮ ᱡᱮ ᱤᱧ ᱡᱟᱸᱜᱟᱧ ᱱᱚᱝᱠᱟᱧ, ᱦᱳᱭ, ᱨᱟᱠᱛᱟ ᱛᱟᱦᱮᱸ᱾ ᱦᱳᱭ, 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 ᱜᱩᱨᱤᱡ ᱞᱟᱴᱷᱟ ᱟᱹᱫᱤᱧ ᱛᱟᱦᱮᱸᱫ᱾ ᱦᱳᱭ᱾ ᱤᱱᱟᱹ ᱚᱠᱛᱚ ᱨᱮᱜᱮᱢ ᱫᱟᱹᱲ ᱯᱟᱨᱚᱢ ᱟᱠᱟᱱᱟ᱾ ᱦᱳᱭ᱾ ᱵᱟᱯᱟᱨᱮ, ᱟᱢᱟᱜ ᱫᱟᱹᱲᱴᱟ ᱢᱟᱱᱟᱣ ᱦᱩᱭᱩᱜᱼᱟ, ᱡᱟᱦᱟᱸ ᱠᱟᱱ ᱜᱮ᱾ ᱟᱪᱪᱷᱟ, ᱴᱷᱤᱠ ᱜᱮᱭᱟ ᱛᱚᱵᱮ, ᱦᱮᱸ, ᱢᱟ, ᱡᱚᱢ ᱠᱟᱛᱮ ᱦᱟᱸᱜ ᱦᱤᱡᱩᱜ ᱢᱮ, ᱦᱮᱸ᱾ ᱦᱳᱭ ᱛᱚᱵᱮ, ᱢᱟ ᱛᱚᱵᱮ᱾ ᱟᱫᱚ ᱦᱟᱱᱛᱮ ᱫᱚ ᱚᱠᱟᱛᱮᱢ ᱪᱟᱞᱟᱜ ᱠᱟᱱᱟ? ᱱᱟᱛᱮ ᱪᱟᱞᱟᱜ ᱢᱮ, ᱫᱟᱠᱟ ᱡᱚᱢ ᱪᱟᱞᱟᱜ ᱠᱟᱱ ᱫᱚ ᱟᱢ ᱫᱚ᱾ ᱫᱟᱠᱟ ᱡᱚᱢ ᱢᱟᱱᱮ ᱠᱟᱛᱷᱟ ᱦᱩᱭᱩᱜ ᱠᱟᱱᱟ, ᱦᱮᱸ, ᱢᱟᱱᱮ ᱩᱭᱦᱟᱹᱨ ᱧᱟᱢ ᱠᱮᱜᱼᱟ, ᱥᱮᱛᱟᱜ ᱤᱧ ᱡᱚᱢ ᱞᱮᱜᱼᱟ ᱫᱟᱠᱟ᱾ ᱭᱟ, ᱮᱱᱟᱝ ᱢᱟᱢ ᱞᱟᱹᱭ ᱠᱮᱫ ᱫᱚ ᱵᱟᱹᱧ ᱡᱚᱢ ᱟᱠᱟᱫ, ᱱᱤᱛᱮᱢ ᱞᱟᱹᱭᱮᱜ ᱟᱢ ᱡᱚᱢ ᱠᱮᱜᱼᱟ᱾ ᱟᱫᱚ ᱪᱮᱫ ᱞᱮᱠᱟ ᱞᱟᱡ ᱠᱟᱱ ᱛᱟᱢᱟ ᱟᱢᱟᱜ ᱫᱚ? ᱟᱫᱚ ᱩᱭᱦᱟᱹᱨ ᱧᱟᱢ ᱠᱮᱫ ᱠᱷᱟᱱᱤᱧ ᱴᱷᱤᱠᱟᱹ ᱠᱮᱜᱼᱟ, ᱦᱚᱧ ᱡᱚᱢ ᱞᱮᱜᱼᱟ, ᱵᱤ ᱜᱤᱧ ᱵᱩᱡᱷᱟᱹᱣ ᱠᱮᱜᱼᱟ᱾ ᱵᱤ ᱜᱤᱧ ᱵᱩᱡᱷᱟᱹᱣᱮᱜᱼᱟ᱾ ᱫᱩᱥᱨᱟᱹ ᱨᱮ ᱦᱟᱸᱜ ᱤᱧ ᱪᱟᱞᱟᱜᱼᱟ, ᱱᱤᱛ ᱫᱚ ᱦᱟᱯᱮ᱾ ᱟᱢ ᱜᱮᱢ ᱵᱟᱲᱟᱭᱟ ᱰᱟᱝᱨᱤ, ᱟᱢᱟᱜ ᱠᱟᱹᱢᱤ ᱠᱚᱫᱚ᱾ ᱰᱟᱝᱨᱤ ᱠᱚᱜᱮᱧ ᱧᱮᱞ ᱪᱟᱞᱟᱜ ᱢᱮ, ᱞᱮᱠᱚ᱾ ᱪᱟᱞᱟᱜ ᱢᱮ ᱫᱩ, ᱚᱠᱟᱛᱮᱢ ᱪᱟᱞᱟᱜ ᱠᱟᱱᱟ? ᱱᱚᱣᱟ ᱦᱚᱸ ᱪᱮᱫ ᱮᱢ ᱢᱮᱱᱟ, ᱱᱚᱣᱟ ᱡᱟᱹᱱᱩᱢ ᱨᱮ ᱞᱟᱴᱷᱟᱭᱮᱱᱟ᱾ ᱦᱟᱯᱮ, ᱱᱚᱣᱟᱧ ᱜᱚᱦᱚᱲ ᱚᱪᱚᱜ ᱞᱟᱹᱜᱤᱫ᱾ ᱮ ᱵᱟᱯᱨᱮ, ᱯᱩᱨᱟᱹ ᱞᱟᱴᱷᱟ ᱩᱛᱟᱹᱨ ᱟᱠᱟᱱᱟ᱾ ᱱᱚᱝᱠᱟ ᱛᱮᱫᱚ ᱡᱟᱦᱟᱸ ᱛᱤᱱᱟᱹᱜ ᱤᱧ ᱞᱚᱜᱚᱱᱚᱜᱼᱟ, ᱩᱱᱟᱹᱜ ᱜᱤᱧ ᱵᱤᱞᱚᱢᱚᱜ ᱠᱟᱱᱟ᱾ ᱤᱧᱤᱧ ᱵᱷᱟᱹᱵᱤᱭᱮᱜᱼᱟ ᱞᱚᱜᱚᱱ ᱧᱚᱜ ᱥᱮᱱ ᱠᱟᱛᱮᱫ ᱠᱩᱸᱫᱽᱨᱤ ᱥᱟᱞᱟᱜ ᱤᱧ ᱨᱚᱯᱚᱲᱟ, ᱵᱟᱭ ᱦᱩᱭ ᱫᱟᱲᱮᱭᱟᱜ ᱜᱮ᱾ ᱦᱟᱯᱮ, ᱱᱚᱣᱟᱧ ᱪᱷᱟᱰᱟᱣ ᱞᱮᱜᱮ, ᱜᱚᱴᱟ ᱨᱟᱢᱯᱟ ᱩᱛᱟᱹᱨ ᱮᱱᱟ᱾ ᱡᱟᱦᱟᱸ ᱛᱤᱱᱟᱹᱜ ᱤᱧ ᱞᱚᱜᱚᱱᱚᱜ ᱠᱟᱱᱟ, ᱩᱱᱟᱹᱜ ᱜᱮ ᱠᱷᱟᱹᱞᱤ ᱤᱧ ᱜᱤᱧ ᱵᱤᱞᱚᱢ ᱪᱟᱵᱟᱜ ᱠᱟᱱᱟ᱾ No, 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 no. ᱟᱢ ᱯᱟᱨᱟ ᱱᱤᱛ ᱜᱮᱢ ᱛᱟᱦᱮᱸ ᱠᱟᱱᱟ ᱚᱲᱟᱜ ᱨᱮ? ᱦᱳᱭ, ᱚᱲᱟᱜ ᱨᱤᱧ ᱛᱟᱦᱮᱸ ᱠᱟᱱᱟ᱾ ᱟᱪᱪᱷᱟ ᱵᱩᱰᱷᱤ, ᱡᱟᱦᱟᱸ ᱠᱟᱱ ᱜᱮ ᱢᱤᱫᱴᱟᱝ ᱠᱟᱛᱷᱟ ᱞᱟᱹᱭ ᱢᱮ, ᱵᱟᱲᱟᱭ ᱥᱟᱱᱟᱧ ᱠᱟᱱ ᱜᱮᱭᱟ᱾ ᱱᱤᱛᱚᱜ ᱟᱢ ᱪᱤᱠᱟᱹᱛᱮ, ᱢᱟᱱᱮ ᱤᱧ ᱠᱚᱲᱟ ᱦᱚᱲ ᱦᱩᱭ ᱠᱟᱛᱮ ᱤᱧ ᱛᱟᱭᱚᱢ ᱮᱱᱟ, ᱟᱢ ᱵᱩᱰᱷᱤ ᱦᱚᱲ ᱦᱩᱭ ᱠᱟᱛᱮ ᱢᱟᱲᱟᱝ ᱮᱱᱟ, ᱪᱤᱠᱟᱹᱛᱮ ᱢᱟᱲᱟᱝ ᱮᱱᱟ ᱞᱟᱹᱭ ᱧᱚᱜ ᱢᱮ᱾ ᱪᱤᱠᱟᱹᱛᱮ ᱢᱟᱲᱟᱝ ᱮᱱᱟ? ᱦᱳᱭ᱾ ᱪᱤᱠᱟᱹᱛᱤᱧ ᱢᱟᱲᱟᱝ ᱮᱱᱟ? ᱦᱳᱭ, ᱦᱳᱭ, ᱦᱳᱭ᱾ ᱛᱚ ᱟᱸᱡᱚᱢ ᱢᱮ᱾ ᱟᱪᱪᱷᱟ, ᱟᱪᱪᱷᱟ, ᱟᱪᱪᱷᱟ᱾ ᱢᱟᱱᱮ ᱤᱧ ᱚᱱᱮ ᱡᱮ ᱡᱷᱟᱹᱱᱴᱤ ᱨᱮ ᱞᱩᱜᱽᱲᱤ ᱞᱟᱴᱷᱟ ᱞᱮᱱ ᱦᱳᱭ, ᱛᱤᱧᱟ? ᱚᱱᱟ ᱜᱟᱢᱪᱷᱟ ᱞᱟᱴᱷᱟ ᱞᱮᱱ ᱛᱟᱢ ᱫᱚ᱾ ᱦᱳᱭ, ᱦᱳᱭ᱾ ᱟᱢ ᱚᱸᱰᱮᱢ ᱪᱷᱟᱲᱟᱣ ᱛᱟᱦᱮᱸᱫ᱾ ᱪᱷᱟᱲᱟᱣ ᱡᱚᱠᱷᱟᱡ ᱮᱢ ᱫᱟᱹᱲ ᱯᱟᱨᱚᱢ ᱟᱠᱟᱱᱟ᱾ ᱟᱢ ᱢᱟᱢ ᱫᱮᱭᱟ ᱟᱠᱟᱫᱤᱧ, ᱤᱧ ᱢᱟᱧ ᱫᱟᱹᱲ ᱜᱚᱫ ᱠᱟᱜ᱾ ᱤᱥ, ᱥᱟᱞᱟ, ᱢᱟᱲᱟᱝ ᱡᱚᱠᱷᱟᱡ ᱦᱚᱸ ᱚᱱᱟ ᱫᱚ ᱜᱩᱨᱤᱡ ᱞᱟᱴᱷᱟ ᱞᱮᱱᱟ ᱡᱟᱸᱜᱟ ᱨᱮ᱾ ᱦᱳᱭ, ᱚᱸᱰᱮᱢ ᱨᱟᱜ ᱩᱱ ᱡᱚᱠᱷᱟᱡ ᱮᱢ ᱫᱟᱹᱲ ᱯᱟᱨᱚᱢ ᱮᱱᱟ᱾ ᱦᱳᱭ᱾ ᱵᱟᱯ ᱨᱮ, ᱩᱰᱤ ᱨᱮᱞ ᱜᱟᱹᱰᱤ ᱞᱮᱠᱟᱢ ᱫᱟᱹᱲᱮᱫ ᱫᱚ ᱟᱢ ᱢᱟ, ᱡᱟᱦᱟᱸ ᱠᱟᱱ ᱜᱮ᱾ ᱦᱮᱸ᱾ ᱪᱮᱫᱟᱜ ᱩᱱᱟᱹᱜ ᱨᱤᱠᱥ ᱮᱢ ᱦᱟᱛᱟᱣᱮᱫᱼᱟ ᱢᱟᱥᱮ? ᱪᱮᱫᱟᱜ ᱨᱤᱠᱥ? ᱵᱟᱹᱧ ᱵᱟᱲᱟᱭ ᱠᱟᱜᱼᱟ ᱪᱮᱫ? ᱦᱮᱸ? ᱟᱢ ᱫᱚ ᱟᱞᱮ ᱠᱩᱸᱫᱽᱨᱤ ᱛᱟᱭᱱᱚᱢ ᱛᱮ ᱜᱚᱴᱟᱢ ᱯᱟᱸᱡᱟ ᱟᱹᱪᱩᱨᱮ ᱠᱟᱱᱟ ᱠᱷᱟᱹᱞᱤ᱾ ᱰᱟᱹᱝᱨᱤ ᱠᱚ ᱚᱱᱟᱛᱮ ᱢᱮᱥᱟ ᱜᱚᱫ ᱠᱟᱫ ᱠᱚᱣᱟ ᱚᱱᱟ ᱜᱚᱴ ᱨᱮ ᱠᱷᱟᱹᱞᱤ ᱟᱹᱜᱩ ᱠᱟᱛᱮ ᱟᱢ ᱨᱮᱱ ᱰᱟᱹᱝᱨᱤ᱾ ᱦᱮᱸ᱾ ᱟᱨᱚ ᱛᱤᱱᱟᱹᱜ ᱪᱚᱨᱚᱠᱮ ᱞᱟᱸᱫᱟᱭᱟ᱾ ᱟᱢ ᱴᱷᱮᱱ ᱠᱚᱫᱚ ᱤᱧ ᱜᱤᱫᱽᱨᱟᱹ ᱠᱚᱫᱚ ᱵᱟᱹᱧ ᱡᱟᱶᱟᱭ ᱵᱟᱲᱟᱭᱟ᱾ ᱦᱮᱸ? ᱩᱱᱤ ᱟᱥᱟ ᱟᱠᱟᱹᱧ ᱟᱹᱰᱤ ᱵᱮᱥ ᱚᱲᱟᱜ ᱨᱤᱧ ᱧᱮᱞ ᱟᱹᱫᱤᱧ ᱡᱟᱶᱟᱭ, ᱩᱱᱟᱹᱜ ᱪᱚᱨᱚᱠ ᱢᱚᱨᱚᱠ ᱠᱩᱲᱤ ᱜᱤᱫᱽᱨᱟᱹ᱾ ᱟᱢ ᱫᱚ ᱨᱮᱸᱜᱮᱡ ᱚᱲᱟᱜ ᱟᱨ ᱦᱟᱸᱰᱮ ᱰᱟᱹᱝᱨᱤᱢ ᱜᱩᱯᱤ ᱠᱟᱱᱟ᱾ ᱟᱪᱪᱷᱟ᱾ ᱯᱟᱲᱦᱟᱣ ᱠᱟᱱᱟᱢ ᱥᱮ ᱵᱟᱢ ᱯᱟᱲᱦᱟᱣ ᱠᱟᱱᱟ? ᱤᱱᱠᱟᱹ ᱛᱮ ᱰᱟᱹᱝᱨᱤ ᱜᱩᱯᱤ ᱜᱮᱢ ᱦᱮᱡ ᱜᱚᱫ ᱟᱠᱟᱱᱟ ᱠᱷᱟᱹᱞᱤ᱾ ᱵᱟᱝᱟ, ᱫᱚᱥᱠᱚᱛ ᱛᱮᱢ ᱵᱟᱲᱟᱭᱟ᱾ ᱫᱚᱥᱠᱚᱛ ᱛᱮᱧ ᱵᱟᱲᱟᱭᱟ᱾ ᱚᱱᱠᱟ ᱚᱲᱟᱜ ᱠᱚᱨᱮ ᱫᱚ ᱵᱟᱹᱧ ᱮᱢᱮᱭᱟ ᱤᱧ ᱠᱩᱲᱤ ᱜᱤᱫᱽᱨᱟᱹ ᱠᱚᱫᱚ᱾ ᱤᱧ ᱫᱚ ᱪᱟᱞᱟᱜ ᱢᱮ ᱞᱚᱜᱚᱱ ᱱᱚᱰᱮ ᱠᱷᱚᱱ ᱫᱚ ᱟᱫᱚ᱾ ᱦᱮᱸ? ᱰᱟᱹᱝᱨᱤ ᱢᱟᱠᱚ ᱢᱮᱥᱟ ᱟᱠᱟᱱᱟ, ᱟᱵᱚ ᱦᱚᱸᱵᱚᱱ ᱢᱮᱥᱟᱜᱼᱟ᱾ ᱪᱮᱫᱟᱜ ᱵᱚ ᱢᱮᱥᱟ ᱜᱚᱫᱚᱜᱼᱟ? ᱰᱟᱹᱝᱨᱤ ᱫᱚ ᱦᱟᱱᱠᱩ ᱦᱟᱱᱛᱮ ᱛᱟᱣ ᱦᱟᱱᱠᱩ, ᱪᱟᱞᱟᱜ ᱢᱮ ᱦᱟᱱᱮ ᱦᱟᱸᱰᱮ᱾ ᱢᱟᱱᱮᱢ ᱞᱟᱜᱟ ᱯᱷᱟᱨᱟᱠ ᱠᱮᱫ ᱠᱚᱣᱟ᱾ ᱤᱧ ᱫᱚ ᱪᱮᱫ ᱤᱧ ᱞᱟᱜᱟ ᱯᱷᱟᱨᱟᱠ ᱠᱚᱣᱟ? ᱟᱢ ᱛᱮᱜᱮ ᱠᱚ ᱞᱟᱜᱟ ᱯᱷᱟᱨᱟᱠ ᱠᱟᱱᱟ, ᱩᱱᱠᱩ ᱫᱚ ᱪᱟᱞᱟᱣ ᱮᱱᱟ ᱠᱚ ᱦᱟᱱᱛᱮ᱾ ᱤᱧ ᱫᱚ ᱱᱩᱠᱩ ᱱᱚᱰᱮ ᱤᱧ ᱨᱮᱱ ᱟᱫᱚ ᱠᱟᱰᱟ ᱢᱟ᱾ ᱟᱪᱪᱷᱟ, ᱢᱤᱫᱴᱟᱝ ᱠᱟᱛᱷᱟ ᱵᱟᱰᱟᱭ ᱥᱟᱱᱟᱧ ᱠᱟᱱᱟ᱾ ᱪᱮᱫ ᱵᱟᱲᱟᱭ ᱥᱟᱱᱟᱭᱮᱫ ᱢᱮᱭᱟ ᱟᱫᱚ ᱱᱤᱛᱚᱜ? ᱟᱢ ᱢᱟ ᱛᱤᱥ ᱦᱚᱸ ᱵᱟᱢ ᱦᱮᱡ ᱵᱟᱲᱟᱜᱼᱟ ᱰᱟᱹᱝᱨᱤ ᱜᱩᱯᱤ, ᱦᱮᱸ? ᱟᱫᱚ ᱟᱯᱮ ᱩᱱᱤ ᱠᱩᱸᱫᱽᱨᱤ ᱜᱮ ᱦᱮᱡ ᱵᱟᱲᱟᱜᱼᱟ᱾ ᱟᱫᱚ ᱱᱚᱛᱮᱱ ᱠᱚ ᱦᱚᱲ ᱦᱚᱸ ᱚᱱᱠᱟ ᱢᱟ ᱵᱟᱠᱚ ᱴᱷᱤᱠᱟᱹ ᱠᱟᱹᱫᱤᱧᱟ᱾ ᱟᱫᱚ ᱟᱢ ᱫᱚ ᱪᱤᱠᱟᱹᱛᱮ ᱩᱱᱟᱹᱜ ᱠᱟᱛᱷᱟᱢ ᱴᱷᱤᱠᱟᱹ ᱧᱟᱢ ᱠᱮᱜᱼᱟ? ᱪᱤᱠᱟᱹᱛᱮᱢ ᱵᱟᱲᱟᱭ ᱧᱟᱢ ᱠᱮᱜᱼᱟ? ᱪᱤᱠᱟᱹᱛᱤᱧ ᱵᱟᱲᱟᱭᱟ? ᱵᱟᱹᱧ ᱵᱟᱲᱟᱭᱟ ᱪᱮᱫ ᱤᱧ ᱫᱚ? ᱦᱮᱸ? ᱛᱚ ᱟᱸᱡᱚᱢ ᱢᱮ ᱠᱟᱛᱷᱟ᱾ ᱮ ᱠᱩᱸᱫᱽᱨᱤ, ᱮ ᱠᱩᱸᱫᱽᱨᱤ᱾ ᱪᱮᱫ ᱪᱤᱠᱟᱹᱭᱮᱱᱟ? ᱦᱮᱸ? ᱪᱮᱫ ᱪᱤᱠᱟᱹᱭᱮᱱᱟ? ᱵᱟᱝ, ᱵᱟᱝ, ᱵᱟᱢ ᱵᱚᱛᱚᱨᱟᱹᱧ ᱠᱟᱱᱟ ᱠᱩᱸᱫᱽᱨᱤ? ᱟᱨ ᱪᱮᱫᱟᱜ ᱤᱧ ᱵᱚᱛᱚᱨᱟᱢᱟ? ᱟᱢ ᱫᱚ ᱵᱟᱢ ᱵᱚᱛᱚᱨᱟᱹᱧ ᱠᱟᱱᱟ᱾ ᱦᱚᱸ, ᱦᱚᱸ, ᱡᱟᱦᱟᱸ ᱠᱟᱱ ᱜᱮ ᱵᱟᱢ ᱵᱚᱛᱚᱨᱟᱹᱧ ᱠᱟᱱᱟ, ᱚᱱᱟ ᱜᱮ ᱱᱟᱯᱟᱭ᱾ ᱵᱟᱝ ᱵᱚᱛᱚᱨ ᱜᱮ ᱱᱟᱯᱟᱭᱟ᱾ ᱵᱚᱛᱚᱨ ᱞᱮᱠᱷᱟᱱ ᱢᱟᱢ ᱫᱟᱹᱲᱟ, ᱵᱟᱢ ᱵᱚᱛᱚᱨᱚᱜ ᱠᱟᱱ ᱛᱮᱢ ᱛᱤᱸᱜᱩ ᱛᱷᱤᱨ ᱟᱠᱟᱱᱟ᱾ ᱟᱫᱚ ᱪᱮᱫ ᱠᱷᱟᱹᱛᱤᱨ ᱱᱚᱰᱮᱢ ᱟᱹᱪᱩᱨᱟᱹᱧ ᱠᱟᱱᱟ? ᱠᱩᱸᱫᱽᱨᱤ, ᱵᱩᱡᱷᱟᱹᱣ? ᱦᱮᱸ᱾ ᱠᱩᱸᱫᱽᱨᱤ, ᱡᱟᱦᱟᱱᱟᱜ ᱮᱢ ᱞᱟᱹᱭ ᱠᱮᱫ ᱠᱩᱸᱫᱽᱨᱤ, ᱦᱮᱸ? ᱱᱮᱜᱼᱮ ᱱᱤᱭᱟᱹ ᱵᱟᱹᱧ ᱛᱟᱺᱜᱤ ᱫᱟᱲᱮᱭᱟᱜᱼᱟ, ᱱᱮᱜᱼᱮ ᱱᱤᱭᱟᱹ ᱯᱷᱟᱹᱜᱩᱱ ᱵᱚᱸᱜᱟ ᱨᱮᱜᱮ ᱞᱟᱝ ᱵᱟᱯᱞᱟ ᱪᱤᱸᱰᱟᱹᱜ᱾ ᱵᱟᱯᱞᱟ? ᱦᱳᱭ᱾ ᱤᱧ ᱫᱚ ᱵᱟᱹᱧ ᱠᱩᱥᱤᱭᱟᱢᱟ ᱟᱢ ᱠᱚᱫᱚ, ᱤᱧ ᱫᱚ ᱟᱢ ᱥᱟᱞᱟᱜ ᱠᱚ ᱵᱟᱹᱧ ᱵᱟᱯᱞᱟᱜᱼᱟ᱾ ᱦᱮᱸ᱾ ᱱᱤᱭᱟᱹ ᱯᱷᱟᱹᱜᱩᱱ ᱵᱚᱸᱜᱟ ᱨᱮᱜᱮ ᱦᱩᱱᱟᱹᱝ ᱞᱟᱝ ᱪᱷᱤᱸᱰᱟᱹᱣ ᱠᱮᱭᱟ᱾ ᱵᱟᱝᱟ, ᱵᱟᱝᱟ, ᱤᱧ ᱫᱚ ᱵᱟᱹᱧ ᱠᱩᱥᱤᱭᱟᱢᱟ ᱟᱢ ᱫᱚ᱾ ᱤᱧ ᱟᱭᱳ ᱮᱴᱟᱜ ᱨᱮ ᱡᱟᱶᱟᱭᱤᱧᱟ, ᱤᱧ ᱫᱚ ᱩᱱᱠᱩ ᱮᱴᱟᱜ ᱨᱮ? ᱦᱳᱭ, ᱤᱧ ᱫᱚ ᱵᱮᱥ ᱛᱤᱧ ᱡᱟᱶᱟᱭᱚᱜᱼᱟ᱾ ᱵᱮᱥ ᱛᱮ ᱵᱟ? ᱤᱧ ᱴᱷᱮᱡ ᱵᱮᱥ ᱛᱮ ᱡᱟᱶᱟᱭᱚᱜ? ᱵᱟᱝᱟ, ᱤᱧ ᱟᱭᱳ ᱵᱟᱭ ᱠᱩᱥᱤᱭᱟᱢᱟ ᱟᱢ ᱫᱚ᱾ ᱪᱮᱫᱟᱜ ᱵᱟᱭ ᱠᱩᱥᱤᱭᱟᱢᱟ? ᱵᱟᱝᱟ, ᱞᱟᱹᱭ ᱠᱟᱜ ᱠᱩᱥᱤ ᱦᱚᱪᱚᱭᱤᱧ? ᱵᱟᱝᱟ ᱛᱚ, ᱤᱧ ᱵᱟᱹᱧ ᱠᱩᱥᱤᱭᱟᱢ ᱠᱟᱱᱟ᱾ ᱦᱮᱸ? ᱤᱧ ᱵᱟᱹᱧ ᱠᱩᱥᱤᱭᱟᱢ ᱠᱟᱱᱟ᱾ ᱦᱚᱲ ᱵᱟᱹᱧ ᱴᱷᱤᱠ ᱜᱮ ᱫᱚ᱾ ᱦᱚᱲᱮᱢ ᱴᱷᱤᱠ ᱨᱮᱦᱚᱸ᱾ ᱟᱫᱚ? ᱱᱚᱣᱟ ᱴᱚᱞᱟ ᱠᱚ ᱥᱩᱨ ᱥᱩᱨ ᱜᱮ ᱛᱟᱵᱚᱱᱟ᱾ ᱥᱩᱨ ᱥᱩᱨ ᱴᱚᱞᱟ ᱜᱮ ᱥᱩᱨ ᱥᱩᱨ ᱱᱟᱹᱭᱦᱟᱹᱨ ᱵᱷᱟᱹᱜᱤᱭᱟ, ᱵᱩᱡᱷᱟᱹᱣ᱾ ᱡᱟᱦᱟᱸ ᱛᱤᱥ ᱮᱴᱠᱮᱴᱚᱬᱮ ᱧᱮᱞ ᱢᱮ, ᱟᱢ ᱵᱟᱵᱟ ᱢᱟ ᱵᱟᱭ ᱛᱟᱦᱮᱱ ᱜᱮᱭᱟᱭ ᱚᱲᱟᱜ ᱨᱮ᱾ ᱟᱢ ᱟᱭᱳ ᱪᱮᱫᱟᱜ ᱥᱟᱝᱠᱷᱟ ᱠᱚ ᱵᱟᱭ ᱛᱩᱫ ᱜᱤᱰᱤ ᱠᱟᱜ ᱠᱟᱱᱟᱭ? ᱩᱱᱤ ᱢᱟᱭ ᱵᱟᱹᱜᱤ ᱠᱟᱫᱮᱭᱟ ᱟᱹᱰᱤ ᱫᱤᱱ ᱨᱮ᱾ ᱦᱮᱸ? ᱦᱮᱸ? ᱵᱟᱹᱜᱤ ᱠᱟᱫᱮᱭᱟᱭ ᱢᱮᱱᱛᱮ? ᱟᱫᱚ ᱛᱩᱫ ᱜᱤᱰᱤ ᱠᱟᱛᱷᱟ ᱥᱮ᱾ ᱪᱮᱫᱟᱜ ᱛᱩᱫ ᱜᱤᱰᱤᱭᱟ? ᱵᱟᱭ ᱛᱩᱫ ᱜᱤᱰᱤᱭᱟ᱾ ᱟᱫᱚ ᱩᱱᱤ ᱫᱚ ᱞᱟᱹᱭ ᱞᱮᱠᱷᱟᱱ ᱫᱚ ᱟᱢ ᱟᱭᱳ ᱫᱚ ᱟᱞᱚᱢ ᱟᱹᱲᱤᱥᱚᱜᱼᱟ, ᱟᱢ ᱟᱭᱳ ᱫᱚ ᱦᱟᱸᱜ ᱪᱷᱟᱹᱰᱩᱭ ᱟᱠᱟᱱᱟᱭ ᱢᱤᱫ ᱥᱮᱱ ᱛᱮ᱾ ᱪᱷᱟᱹᱰᱩᱭ? ᱢᱟᱱᱮ ᱱᱚᱝᱠᱟ ᱤᱧ ᱟᱭᱳᱢ ᱞᱟᱹᱭᱟ? ᱢᱟᱱᱮ, ᱱᱚᱝᱠᱟᱢ ᱞᱟᱹᱭᱟ? ᱵᱟᱝᱟ, ᱵᱟᱝ, ᱠᱟᱛᱷᱟ ᱫᱚ ᱟᱢ ᱵᱟᱵᱟ ᱟᱨ ᱢᱤᱫᱴᱟᱝ ᱤᱫᱤ ᱠᱟᱛᱮ ᱮ ᱪᱟᱞᱟᱣ ᱮᱱᱟᱭ ᱥᱮ, ᱫᱤᱥᱚᱢ ᱦᱚᱲ ᱠᱚ ᱵᱟᱲᱟᱭᱟ᱾ ᱵᱩᱡᱷᱟᱹᱣ? ᱚᱱᱟ ᱠᱷᱟᱹᱛᱤᱨ ᱟᱫᱚ ᱟᱢ ᱢᱟᱱᱮ ᱟᱯᱟᱛ ᱛᱮᱢ ᱚᱱᱠᱟ ᱴᱩᱣᱟᱹᱨ, ᱟᱞᱚᱢ ᱞᱟᱹᱭᱟᱹᱧᱟ ᱥᱮ᱾ ᱟᱯᱟᱛ ᱛᱮᱢ ᱴᱩᱣᱟᱹᱨ ᱟᱠᱟᱱᱟ᱾ ᱟᱫᱚ ᱚᱱᱟᱜᱮ ᱡᱟᱶᱟᱭ ᱠᱚᱜ ᱠᱷᱟᱱ ᱫᱚ ᱥᱩᱨ ᱨᱮ, ᱢᱟᱱᱮ ᱟᱢ ᱟᱭᱳᱣᱟᱜ ᱥᱩᱠ ᱫᱩᱠ ᱨᱮ ᱤᱧᱤᱧ ᱥᱮᱴᱮᱨ ᱠᱚᱜ ᱛᱮ ᱡᱟᱦᱟᱱᱟᱜ ᱠᱚ ᱩᱛᱩ ᱠᱚᱦᱚᱸ ᱞᱟᱝ ᱤᱫᱤ ᱦᱚᱴᱚ ᱟᱭᱟ᱾ ᱵᱟᱝ, ᱵᱟᱝ, ᱤᱧ ᱪᱟᱞᱟᱣ ᱞᱮᱱ, ᱦᱮᱸ? ᱤᱧ ᱪᱟᱞᱟᱣ ᱞᱮᱱ᱾ ᱠᱩᱸᱫᱽᱨᱤ, ᱟᱸᱡᱚᱢ ᱢᱮ᱾ ᱪᱮᱫ? ᱨᱮᱵᱮᱱ ᱠᱚᱜ ᱢᱮ᱾ ᱵᱟᱝ, ᱤᱧ ᱫᱚ ᱵᱟᱹᱧ ᱠᱩᱥᱤᱭᱟᱢᱟ᱾ ᱫᱮᱞᱟ᱾ ᱮ ᱵᱟᱯ ᱨᱮ, ᱢᱮᱱ ᱫᱚ ᱡᱚᱛᱚ ᱠᱟᱛᱷᱟᱢ ᱵᱟᱲᱟᱭ ᱪᱟᱵᱟ ᱠᱮᱜᱼᱟ᱾ ᱟᱨ ᱵᱟᱝᱠᱷᱟᱱ ᱡᱚᱛᱚᱱᱟᱜ ᱤᱧ ᱵᱟᱲᱟᱭᱟ ᱤᱧ ᱫᱚ᱾ ᱮ ᱦᱮ, ᱡᱟᱦᱟᱸ ᱠᱟᱱ ᱜᱮ, ᱡᱚᱛᱚ ᱠᱟᱛᱷᱟᱢ ᱵᱟᱲᱟᱭ ᱪᱟᱵᱟ ᱠᱟᱜᱼᱟ ᱡᱚᱠᱷᱚᱱ, ᱴᱷᱤᱠ ᱜᱮᱭᱟ ᱛᱚᱵᱮ, ᱟᱫᱚ ᱪᱮᱫ? ᱴᱷᱤᱠ ᱜᱮᱭᱟ᱾ ᱦᱳᱭ ᱛᱚᱵᱮ ᱟᱫᱚ᱾ ᱦᱳᱭ ᱛᱚᱵᱮ, ᱪᱟᱞᱟᱜ ᱢᱮ ᱞᱚᱜᱚᱱ ᱱᱚᱰᱮ ᱠᱷᱚᱱ᱾ ᱦᱳᱭ ᱛᱚᱵᱮ, ᱦᱳᱭ ᱛᱚᱵᱮ, ᱛᱤᱱᱟᱹᱜ ᱪᱮᱦᱨᱟ ᱠᱚ ᱨᱚᱲᱮᱫ ᱟᱨᱦᱚᱸ᱾ ᱦᱟᱯᱮ, ᱰᱟᱹᱝᱨᱤ ᱦᱟᱱᱛᱮ ᱠᱚ ᱪᱟᱞᱟᱣ ᱟᱠᱟᱱ ᱛᱤᱧᱟ᱾ ᱪᱟᱞᱟᱜ ᱢᱮ ᱫᱩ, ᱰᱟᱹᱝᱨᱤ ᱯᱟᱱᱛᱮ ᱠᱚ ᱛᱟᱢ᱾ ᱦᱳᱭ᱾ ᱤᱧ ᱦᱚᱸ ᱵᱮᱥ ᱫᱩᱧ ᱵᱮᱥ ᱜᱮᱭᱟ, ᱠᱩᱸᱫᱽᱨᱤ᱾ ᱵᱮᱥ ᱨᱮᱦᱚᱸ ᱵᱮᱥ, ᱡᱟᱦᱟᱸ ᱨᱮ ᱵᱮᱥ ᱨᱮᱦᱚᱸ ᱟᱢ ᱫᱚ᱾ ᱤᱧ ᱴᱷᱮᱡ ᱡᱟᱶᱟᱭ ᱢᱮᱥᱮ, ᱠᱩᱸᱫᱽᱨᱤ᱾ ᱵᱟᱝᱟ, ᱤᱧ ᱠᱚᱫᱚ ᱵᱟᱹᱧ ᱡᱟᱶᱟᱭᱟ ᱟᱢ ᱴᱷᱮᱱ ᱠᱚᱫᱚ᱾ ᱢᱤᱫ ᱫᱷᱟᱣ ᱜᱟᱱ ᱡᱟᱶᱟᱭ᱾ ᱢᱤᱫ ᱫᱷᱟᱣ, ᱟᱪᱪᱷᱟ᱾ ᱞᱟᱹᱭ ᱫᱚ ᱪᱟᱞᱟᱣ ᱮᱱᱟ ᱥᱮ ᱚᱸᱰᱮ ᱜᱮ? ᱮᱢᱟᱢ ᱠᱟᱹᱱᱟᱹᱧ ᱦᱟᱸᱜ ᱵᱟᱝᱠᱷᱟᱱ ᱦᱟᱸᱜ᱾ ᱢᱤᱫ ᱫᱷᱟᱣ ᱦᱚᱸ ᱵᱟᱭ ᱡᱟᱶᱟᱭ᱾ ᱪᱮᱫ ᱠᱚᱭᱚᱜ ᱵᱟᱲᱟᱭᱟ? ᱮ ᱵᱟ, ᱮ ᱵᱟ, ᱮ ᱵᱟ, ᱮ ᱵᱟ, ᱮ ᱵᱟ, ᱚᱠᱟᱛᱮᱢ ᱥᱮᱱᱚᱜ ᱠᱟᱱᱟ? ᱭᱟ, ᱚᱠᱟᱛᱮ ᱪᱟᱞᱟᱜ ᱠᱟᱱᱟ? ᱱᱩᱱ ᱢᱟᱨᱟᱝ ᱥᱤᱬᱤᱡ ᱜᱚᱜ ᱠᱟᱜ ᱫᱚ ᱵᱟᱢ ᱧᱮᱞᱤᱧ ᱠᱟᱱᱟ? ᱪᱚ, ᱚᱠᱟᱛᱮᱢ ᱤᱫᱤᱭᱮᱫᱼᱟ ᱱᱚᱣᱟ? ᱭᱟ, ᱚᱱᱟ ᱰᱟᱹᱵᱩᱧ ᱫᱮᱡᱚᱜ ᱞᱟᱹᱜᱤᱫ᱾ ᱚ ᱦᱚᱸ, ᱫᱮᱡ ᱜᱟᱱᱮᱢ ᱫᱮᱡᱚᱜᱼᱟ᱾ ᱮ ᱵᱟ, ᱦᱟᱯᱮ, ᱦᱟᱯᱮ, ᱱᱟᱥᱮᱱᱟᱜ ᱫᱚᱦᱚ ᱧᱚᱜ᱾ ᱭᱟ, ᱪᱤᱠᱟᱹᱭᱟ ᱵᱮ, ᱨᱟᱹᱯᱩᱫ ᱮᱱᱟ, ᱦᱟᱱᱮ ᱢᱟᱨᱟᱝ ᱵᱟ ᱛᱟᱠᱚ ᱤᱧ ᱠᱚᱭ ᱟᱹᱜᱩ ᱠᱟᱜᱼᱟ, ᱢᱟᱨᱟᱝ ᱵᱟ ᱛᱟᱠᱚ᱾ ᱦᱟᱯᱮ, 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 ᱠᱚᱭ ᱟᱹᱜᱩ ᱠᱟᱜ ᱠᱷᱟᱱᱮᱢ ᱠᱚᱭ ᱟᱹᱜᱩ ᱠᱟᱜ᱾ ᱚᱱᱟ ᱫᱚ ᱛᱟᱦᱮᱸ ᱦᱟᱛᱟᱲᱚᱜᱼᱟ᱾ ᱢᱤᱫᱴᱮᱱ ᱠᱟᱛᱷᱟ ᱟᱢ ᱢᱟ ᱵᱟᱢ ᱪᱷᱩᱴᱟᱹᱜᱼᱟ, ᱦᱚᱲ ᱦᱚᱸ ᱵᱟᱢ ᱠᱟᱹᱢᱤ ᱦᱚᱪᱚ ᱠᱚᱣᱟ᱾ ᱢᱤᱫᱴᱮᱱ ᱠᱟᱛᱷᱟ, ᱮ ᱵᱟ᱾ ᱦᱮᱸ᱾ ᱢᱟᱱᱮ ᱟᱹᱰᱤ ᱟᱨᱡᱮᱱᱴ ᱠᱟᱛᱷᱟ, ᱵᱩᱡᱷᱟᱹᱣ᱾ ᱪᱮᱫ ᱟᱨᱡᱮᱱᱴ ᱠᱟᱛᱷᱟ? ᱢᱟᱱᱮ, ᱪᱮᱫ ᱤᱧ ᱞᱟᱹᱭᱟ, ᱞᱟᱹᱭ ᱦᱚᱸ ᱵᱟᱝ ᱜᱟᱱᱚᱜ ᱠᱟᱱᱟ᱾ ᱞᱟᱹᱭ ᱩᱛᱟᱹᱨ ᱤᱧ, ᱦᱳᱭ᱾ ᱦᱚᱸ, ᱵᱟᱝᱠᱷᱟᱱ ᱫᱚ ᱵᱟᱝ ᱜᱟᱱᱚᱜ ᱠᱟᱱᱟ, ᱢᱟᱱᱮ, ᱛᱟᱦᱞᱮᱧ ᱪᱟᱞᱟᱜ ᱵᱟᱝᱟ, ᱠᱟᱱᱟ᱾ ᱵᱟᱝᱟ, ᱞᱟᱹᱭ ᱩᱛᱟᱹᱨ ᱤᱧ᱾ ᱦᱚᱸ, ᱢᱟ ᱞᱟᱹᱭ ᱢᱮ᱾ ᱢᱟᱱᱮ ᱛᱮᱦᱮᱧ ᱯᱷᱟᱭᱱᱟᱞ ᱠᱚ ᱢᱟᱱᱟ ᱩᱛᱟᱹᱨ ᱠᱤᱫᱤᱧᱟ, ᱵᱩᱡᱷᱟᱹᱣ᱾ ᱪᱮᱫ ᱞᱮᱱᱟ? ᱵᱟᱝ ᱜᱟᱱᱚᱜᱼᱟ ᱢᱮᱱᱛᱮ, ᱚᱱᱟ ᱠᱷᱟᱹᱛᱤᱨ ᱤᱧ ᱞᱟᱹᱭᱟᱢ ᱠᱟᱱᱟ ᱟᱢ᱾ ᱭᱟ, ᱪᱤᱞᱤ? ᱚᱱᱟ ᱢᱟᱱᱮ ᱯᱷᱚᱨᱚᱢ ᱮᱢ ᱯᱚᱠᱟᱣ ᱞᱮᱫ ᱚᱸᱰᱮ? ᱵᱟᱝᱟ, ᱚᱱᱟ ᱫᱚ᱾ ᱱᱚᱣᱟ ᱫᱚ ᱚᱱᱟ ᱯᱷᱚᱨᱚᱢ ᱫᱚ ᱵᱟᱝ, ᱚᱱᱟ ᱫᱚ ᱫᱩᱞᱟᱹᱲ ᱯᱷᱚᱨᱚᱢ᱾ ᱫᱩᱞᱟᱹᱲ ᱯᱷᱚᱨᱚᱢ? ᱟᱢ ᱫᱚ ᱟᱨᱦᱚᱸ ᱢᱟᱱᱟ ᱞᱮᱫ ᱢᱮᱭᱟ ᱥᱮ ᱢᱤᱫ ᱫᱷᱟᱣ, ᱟᱞᱚᱢ ᱫᱩᱞᱟᱹᱲᱟ, ᱟᱞᱚᱢ ᱫᱩᱞᱟᱹᱲᱟ, ᱟᱢ ᱫᱚ᱾ ᱟᱫᱚ ᱦᱟᱱᱮ ᱡᱟᱦᱟᱸᱭ ᱥᱟᱞᱟᱜ ᱮᱢ ᱢᱟᱱᱟ ᱞᱮᱫᱤᱧᱟ, ᱚᱱᱟ ᱢᱟ, ᱚᱱᱟ ᱫᱚᱧ ᱦᱤᱲᱤᱧ ᱠᱮᱜᱼᱟ, ᱚᱱᱟ ᱫᱚ ᱮᱴᱟᱜ, ᱱᱚᱣᱟ ᱫᱚ ᱮᱴᱟᱜᱟᱜ ᱯᱷᱚᱨᱚᱢ᱾ ᱟᱨᱦᱚᱸ ᱮᱴᱟᱜᱟᱜ? ᱟᱨ ᱢᱤᱫᱴᱟᱝ, ᱟᱵᱚ ᱦᱟᱱᱟ ᱜᱟᱰᱟ ᱦᱟᱱᱟ ᱯᱟᱥᱴᱟ᱾ ᱜᱟᱰᱟ ᱦᱟᱱᱟ ᱯᱟᱥᱴᱟ? ᱚᱠᱟ ᱜᱟᱰᱟ ᱦᱟᱱᱟ ᱯᱟᱥᱴᱟ? ᱟᱵᱚ ᱜᱟᱰᱟ ᱦᱟᱱᱟ ᱯᱟᱥᱴᱟ, ᱚᱸᱰᱮᱱᱤᱡ ᱢᱤᱫᱴᱟᱝ ᱩᱱᱤ᱾ ᱯᱟᱞᱮ ᱟᱸᱜᱟᱨ ᱜᱟᱹᱰᱭᱟᱹ? ᱦᱳᱭ, ᱦᱳᱭ᱾ ᱚᱸᱰᱮᱱᱤᱡ ᱩᱱᱤ, ᱚᱸᱰᱮ ᱭᱟ, ᱚᱸᱰᱮ ᱢᱟ ᱡᱚᱛᱚ ᱜᱮ ᱪᱤᱱᱦᱟᱹᱣ, ᱚᱠᱚᱭᱟ ᱢᱮ? ᱰᱟᱝᱨᱤ ᱜᱩᱯᱤ ᱢᱤᱫᱴᱟᱝ ᱦᱮᱡ ᱵᱟᱲᱟᱜ ᱛᱟᱦᱮᱸᱫ ᱫᱚ ᱩᱱᱤ ᱠᱩᱲᱤ, ᱦᱮᱸ᱾ ᱠᱩᱸᱫᱽᱨᱤ ᱛᱟᱭ ᱧᱩᱛᱩᱢ, ᱟᱨ ᱱᱮᱛᱟᱨ ᱫᱚ ᱩᱱᱤ ᱵᱩᱰᱷᱤ ᱦᱤᱡᱩᱜ ᱠᱟᱱᱟᱭ, ᱟᱡ ᱟᱭᱳ, ᱮᱸᱜᱟᱛ ᱛᱮ᱾ ᱩᱱᱤ ᱠᱟᱰᱟ ᱠᱚ, ᱠᱟᱰᱟ ᱠᱚ ᱢᱮᱱᱟᱜ ᱦᱳᱭ, ᱦᱳᱭ, ᱠᱟᱰᱟ ᱠᱚ᱾ ᱰᱟᱝᱨᱤ ᱠᱚ, ᱠᱟᱰᱟ ᱠᱚ, ᱠᱟᱰᱟ ᱠᱚ, ᱦᱳᱭ, ᱦᱳᱭ, ᱦᱳᱭ᱾ ᱟᱢ ᱫᱚ ᱛᱤᱥ ᱠᱷᱚᱱᱟᱜ ᱚᱸᱰᱮ ᱫᱚᱢ ᱯᱟᱹᱨᱠᱟᱹᱣ ᱠᱟᱱᱟ? ᱤᱭᱟ, ᱩᱱᱤ ᱵᱩᱰᱷᱤᱢ ᱪᱤᱱᱦᱟᱹᱣ ᱠᱟᱫᱮᱭᱟ, ᱚᱠᱚᱭ ᱠᱟᱱᱟ? ᱩᱱᱤ ᱫᱚ ᱵᱟᱹᱧ ᱴᱷᱤᱠᱟᱹ ᱠᱟᱫᱮᱭᱟ, ᱢᱮᱱᱠᱷᱟᱱ ᱤᱧ ᱯᱩᱨᱟᱹ ᱥᱤᱨᱤᱭᱟᱥ ᱪᱟᱵᱟ ᱞᱮᱱᱟᱹᱧ᱾ ᱚᱱᱟ ᱠᱟᱛᱷᱟ ᱪᱤᱠᱟᱹ ᱛᱮ ᱛᱟᱨ ᱵᱩᱰᱷᱤ ᱴᱷᱤᱠᱟᱹ ᱧᱟᱢ ᱠᱤᱫᱤᱧᱟ? ᱟᱡ ᱜᱮ ᱢᱮᱛᱟ ᱫᱤᱧᱟᱭ, "ᱟᱞᱮᱭᱤᱡ ᱠᱩᱲᱤ ᱜᱤᱫᱽᱨᱟᱹ ᱥᱟᱞᱟᱜ ᱮᱢ ᱨᱚᱯᱚᱲ ᱠᱟᱱᱟ, ᱥᱟᱦᱟ ᱩᱛᱟᱹᱨᱚᱜ ᱢᱮ, ᱵᱟᱠᱷᱟᱡ ᱤᱧ ᱞᱩᱴᱷᱤ ᱡᱳᱨᱤᱧ ᱯᱟᱦᱟᱨ ᱢᱮᱭᱟ ᱦᱟᱸᱜ᱾" ᱭᱟ, ᱩᱱᱤ ᱵᱩᱰᱷᱤ ᱛᱮᱞᱤᱧ ᱫᱚᱞᱤᱧ ᱫᱩᱞᱟᱹᱲ ᱟᱠᱟᱫ ᱫᱚ ᱪᱮᱫ ᱞᱮᱠᱟ ᱨᱮ ᱦᱩᱭᱩᱜᱼᱟ ᱢᱟ ᱚᱸᱰᱮ ᱫᱚ, ᱦᱮᱸ? ᱢᱟᱱᱮ ᱟᱹᱞᱤᱧ ᱫᱚ ᱦᱩᱭᱩᱜ ᱠᱟᱱᱟ, ᱢᱟᱱᱮ, 25-30 ᱵᱚᱪᱷᱚᱨ ᱦᱩᱭᱱᱟ, ᱢᱟᱱᱮ, ᱯᱩᱨᱟᱹ ᱞᱚᱵᱷ ᱟᱢ ᱦᱚᱸ? ᱢᱟᱱᱮ, ᱟᱭᱳ ᱫᱟᱱᱟᱝ ᱮᱱ ᱛᱟᱭᱚᱢ ᱠᱷᱚᱱ ᱜᱮ? ᱭᱟ, ᱦᱳᱭ᱾ ᱟᱹᱞᱤᱧ ᱫᱚ, ᱟᱢ ᱢᱤᱫᱴᱮᱱ ᱵᱩᱡᱷᱟᱹᱣ ᱵᱟᱹᱱᱩᱜ ᱛᱟᱢᱟ, ᱟᱢ ᱦᱟᱨᱠᱮᱛᱚᱜ ᱠᱟᱱᱟ, ᱤᱧ ᱫᱚ ᱵᱟᱹᱧ ᱦᱟᱨᱠᱮᱛᱚᱜ ᱠᱟᱱᱟ᱾ ᱤᱧ ᱫᱚ ᱟᱢ ᱟᱭᱳ ᱩᱱᱟᱹᱜ ᱫᱤᱱ ᱨᱮ ᱜᱚᱡ ᱵᱟᱹᱜᱤ ᱠᱟᱹᱫᱤᱧ᱾ ᱭᱟ, ᱟᱯᱮ ᱫᱚᱯᱮ ᱞᱮᱵᱮᱫ ᱧᱟᱢ ᱜᱮᱭᱟ᱾ ᱤᱧ ᱫᱚ ᱜᱟᱯᱟ ᱢᱮᱭᱟᱝ ᱠᱟᱱ ᱜᱮ ᱵᱚᱭᱮᱥ ᱛᱤᱭᱳᱜ ᱪᱟᱵᱟᱜ ᱛᱤᱧᱟ, ᱴᱷᱚᱝ ᱢᱟᱹᱨᱤ ᱚᱠᱟ ᱨᱮᱪᱚᱧ ᱜᱩᱡᱩᱜᱼᱟ᱾ ᱮ ᱵᱟ, ᱛᱚᱵᱮ ᱪᱮᱫ ᱞᱟᱝ ᱪᱤᱠᱟᱹᱭᱟ? ᱤᱧ ᱢᱟᱲᱟᱝ ᱤᱧ ᱵᱟᱯᱞᱟᱜᱼᱟ ᱥᱮ ᱟᱢ ᱢᱟᱲᱟᱝ? ᱟᱢ ᱢᱟᱲᱟᱝ᱾ ᱭᱟ, ᱚᱸᱰᱮ ᱫᱚᱧ ᱞᱚᱵ ᱟᱠᱟᱫᱼᱟ, ᱚᱸᱰᱮ ᱫᱚ ᱟᱨ ᱡᱟᱦᱟᱸ ᱨᱮ ᱠᱷᱟᱱ ᱫᱚ ᱚᱱᱟ ᱢᱤᱫᱴᱤᱡ, ᱭᱟ, ᱤᱧ ᱚᱠᱟᱨᱮ, ᱢᱟᱱᱮ, ᱮᱸᱜᱟᱛ ᱚᱠᱟᱨᱮ ᱫᱩᱞᱟᱹᱲ ᱠᱟᱜᱼᱟᱭ, ᱚᱸᱰᱮ ᱦᱚᱯᱚᱱ ᱨᱮ ᱫᱩᱞᱟᱹᱲ, ᱚᱱᱠᱟ ᱫᱚ ᱚᱠᱟᱨᱮ ᱜᱟᱱᱚᱜᱼᱟ? ᱟᱪᱪᱷᱟ, ᱚᱱᱟ ᱫᱚ ᱚᱱᱟ ᱠᱷᱟᱹᱛᱤᱨ ᱪᱮᱫ ᱪᱚ ᱵᱟᱝᱟᱜ ᱢᱮ ᱩᱱᱤ ᱫᱚ᱾ ᱩᱱᱤ ᱵᱟᱰᱟᱭ ᱠᱟᱜ, ᱨᱚᱯᱚᱲ ᱫᱚ ᱵᱟᱹᱞᱤᱧ ᱨᱚᱯᱚᱲ ᱠᱟᱱᱟ᱾ ᱠᱷᱟᱹᱞᱤ ᱵᱟᱰᱟᱭ ᱠᱟᱜᱼᱟᱭ ᱡᱮ ᱵᱟᱝ, ᱟᱡ ᱯᱤᱪᱷᱟᱹ ᱨᱮ ᱛᱚᱵᱮ ᱫᱚ ᱡᱟᱦᱟᱱᱟᱜ ᱪᱤᱠᱟᱹᱭ ᱢᱮ, ᱵᱟᱠᱷᱟᱱ ᱩᱱᱤ ᱮᱸᱜᱟᱛ ᱛᱮᱫ ᱟᱹᱜᱩᱭ ᱢᱮ, ᱟᱨ ᱵᱟᱝᱠᱷᱟᱱ ᱫᱚ ᱤᱧ ᱡᱮ ᱦᱚᱯᱚᱱ ᱮᱨᱟᱧ ᱟᱹᱜᱩᱭ ᱠᱟᱱᱟ, ᱡᱟᱦᱟᱱᱟᱜ ᱜᱮ ᱢᱤᱫᱴᱮᱱ᱾ ᱟᱢ ᱡᱩᱫᱤ ᱦᱚᱯᱚᱱ ᱮᱨᱟᱢ ᱟᱹᱜᱩᱭᱟ, ᱮᱱᱠᱷᱟᱱ ᱴᱳᱴᱟᱞ ᱡᱚᱛᱚ ᱜᱚᱲᱵᱚᱲ ᱪᱟᱵᱟᱜᱼᱟ᱾ ᱟᱹᱞᱤᱧ ᱫᱚ ᱵᱟᱞᱟᱭᱟ ᱡᱚᱴᱮᱫ ᱦᱚᱸ ᱵᱟᱹᱞᱤᱧ ᱜᱟᱱᱚᱜᱼᱟ᱾ ᱦᱳᱭ, ᱦᱳᱭ᱾ ᱟᱢ ᱢᱟᱲᱟᱝ ᱮᱢ ᱟᱹᱜᱩᱭ ᱠᱷᱟᱱ ᱤᱧ ᱛᱟᱭᱚᱢ ᱟᱹᱜᱩ ᱫᱚᱢ ᱞᱟᱹᱭᱟ, ᱜᱤᱫᱽᱨᱟᱹ ᱦᱚᱲ ᱠᱚ ᱵᱷᱩᱞ ᱠᱟᱜᱼᱟ ᱵᱟ? ᱦᱳᱭ᱾ ᱵᱷᱩᱞ ᱠᱟᱜᱼᱟ ᱠᱚ, ᱵᱟᱠᱚ ᱵᱟᱰᱟᱭᱟ᱾ ᱵᱟᱠᱚ ᱵᱟᱰᱟᱭᱟ, ᱚᱱᱟ ᱵᱟᱝ ᱜᱟᱱᱚᱜᱼᱟ᱾ ᱜᱟᱱᱚᱜᱼᱟ᱾ ᱟᱫᱚ ᱤᱧ ᱢᱟᱲᱟᱝ ᱠᱷᱟᱱ ᱟᱢᱮᱢ ᱞᱟᱹᱭᱟ, ᱟᱢ ᱪᱮᱫ ᱵᱟᱢ ᱵᱟᱰᱟᱭᱟ ᱟᱢ ᱫᱚ? ᱦᱳᱭ, ᱥᱟᱹᱨᱤ ᱠᱟᱛᱷᱟ᱾ ᱤᱧ ᱫᱚ ᱡᱟᱦᱟᱸ ᱥᱮᱫ ᱟᱺᱜᱤᱨᱤᱧ ᱥᱮᱱᱚᱜ ᱜᱮᱭᱟ, ᱦᱟᱱᱛᱮ ᱦᱟᱭᱫᱨᱟᱵᱟᱫᱽ ᱥᱮᱫ᱾ ᱦᱚᱸ, ᱦᱟᱱᱛᱮ ᱠᱷᱚᱱ ᱟᱢ ᱫᱚ ᱠᱤᱱᱛᱩ ᱦᱟᱱᱛᱮ ᱱᱟᱛᱮ ᱪᱟᱞᱟᱜ ᱢᱟ ᱦᱟᱸᱜ, ᱵᱟᱝ ᱜᱟᱱᱚᱜᱼᱟ᱾ ᱥᱟᱺᱜᱤᱧ ᱢᱟ᱾ ᱦᱳᱭ, ᱪᱟᱞᱟᱜ ᱟᱞᱟᱝ ᱠᱚᱴᱚᱠ, ᱵᱷᱩᱵᱮᱱᱥᱚᱨ, ᱠᱳᱞᱠᱟᱛᱟ ᱱᱤᱱᱟᱹᱜ ᱫᱷᱟᱹᱵᱤᱡ ᱫᱚᱢ ᱪᱟᱞᱟᱣ ᱫᱟᱲᱮᱭᱟᱜᱼᱟ᱾ ᱟᱨ ᱠᱚᱴᱚᱠ ᱵᱷᱩᱵᱮᱱᱥᱚᱨ ᱦᱚᱸ ᱥᱟᱺᱜᱤᱧ ᱜᱤᱧ ᱵᱩᱡᱷᱟᱹᱣᱟ, ᱟᱵᱚ ᱥᱟᱺᱜᱤᱧ ᱜᱮ᱾ ᱠᱳᱞᱠᱟᱛᱟ ᱫᱚ ᱥᱩᱨᱩᱜᱼᱟ᱾ ᱠᱳᱞᱠᱟᱛᱟ ᱥᱩᱨᱩᱜᱼᱟ᱾ ᱦᱳᱭ᱾ ᱦᱳᱭ, ᱛᱚᱵᱮ ᱴᱷᱤᱠ ᱜᱮᱭᱟ, ᱛᱚᱵᱮ ᱟᱢᱟᱜ ᱠᱟᱹᱢᱤ ᱞᱟᱝ ᱢᱟᱲᱟᱝᱟ᱾ ᱦᱳᱭ, ᱚᱱᱟ ᱡᱩᱫᱤᱢ ᱨᱮᱵᱮᱱ ᱠᱷᱟᱱ ᱫᱚ ᱢᱟ ᱞᱟᱹᱭ ᱢᱮ᱾ ᱪᱚᱞᱚ ᱛᱚᱵᱮ ᱱᱤᱛᱚᱜ ᱜᱮ, ᱛᱮᱦᱮᱧ ᱜᱮ, ᱢᱟᱱᱮ ᱞᱚᱞᱚ ᱨᱮ ᱢᱮᱱᱟᱜᱼᱟ ᱜᱷᱚᱴᱱᱟ᱾ ᱟᱹᱜᱩᱭᱟᱞᱟᱝ᱾ ᱦᱳᱭ᱾ ᱟᱡ ᱟᱭᱳ ᱜᱮ? ᱦᱳᱭ᱾ ᱟᱫᱚ ᱦᱚᱯᱚᱱ ᱮᱨᱟ ᱠᱚ ᱵᱟᱭ ᱨᱟᱹᱜᱤᱜᱼᱟ? ᱟᱫᱚ ᱟᱡ ᱟᱭᱳ ᱟᱹᱜᱩ ᱞᱮᱠᱷᱟᱱ ᱱᱩᱭ ᱦᱟᱸᱜ ᱱᱤᱦᱟᱹᱛᱤ ᱦᱤᱡᱩᱜᱼᱟᱭ᱾ ᱦᱳᱭ᱾ ᱯᱟᱸᱡᱟ ᱯᱟᱸᱡᱟ ᱛᱮ᱾ ᱦᱳᱭ᱾ ᱩᱱ ᱡᱚᱠᱷᱟᱡ ᱤᱧ ᱛᱚᱞ ᱫᱚᱦᱚᱭᱟ᱾ ᱛᱚᱞ ᱫᱚᱦᱚᱭᱟ᱾ ᱦᱳᱭ᱾ ᱚᱱᱟ ᱜᱮ ᱦᱟᱸᱜ ᱠᱟᱭᱫᱟ᱾ ᱪᱚᱞᱚ ᱛᱚᱵᱮ᱾ ᱴᱷᱤᱠ ᱜᱮᱭᱟ, ᱛᱚᱵᱮ ᱪᱚ᱾ ᱪᱚᱞᱚ ᱞᱟᱝ᱾ ᱛᱟᱭᱚᱢ ᱛᱮ ᱰᱷᱟᱹᱵᱩ ᱤᱫᱤ ᱦᱩᱭᱩᱜᱼᱟ᱾ ᱦᱳᱭ, ᱛᱟᱭᱚᱢ ᱛᱮ᱾ ᱦᱳᱭ, ᱪᱚᱞᱚ᱾ ᱪᱚᱞᱚ᱾ ᱛᱟᱭᱚᱢ ᱨᱮ ᱟᱫᱚ ᱮᱜᱮᱨ ᱞᱤᱫᱤᱧᱟᱭ ᱥᱮ, ᱵᱚᱛᱚᱨ ᱫᱷᱟᱨᱟᱧ ᱵᱩᱡᱷᱟᱹᱣᱮᱫᱼᱟ᱾ ᱵᱟᱝᱟ, ᱟᱢ ᱫᱚ ᱮᱜᱮᱨ ᱞᱮᱫ ᱢᱮ ᱵᱩᱡᱷᱟᱹᱣ, ᱟᱫᱚ ᱤᱧ ᱫᱚ ᱵᱟᱭ ᱮᱜᱮᱨᱤᱧᱟ, ᱴᱷᱟᱜ ᱴᱷᱚᱜ ᱞᱟᱝ ᱨᱚᱯᱚᱲᱟ ᱵᱩᱡᱷᱟᱹᱣ᱾ ᱤᱧ ᱫᱚ ᱚᱱᱟ ᱮᱜᱮᱨ ᱠᱷᱟᱹᱛᱤᱨ ᱫᱚ ᱤᱧ ᱫᱚ ᱤᱧ ᱵᱟᱵᱟ ᱫᱚ ᱵᱟᱹᱧ ᱦᱚᱦᱚ ᱟᱹᱜᱩ ᱠᱟᱫᱮᱭᱟ, ᱵᱩᱡᱷᱟᱹᱣ᱾ ᱟᱞᱚᱢ ᱢᱚᱱᱮᱭᱟ ᱚᱱᱠᱟ ᱫᱚ, ᱤᱧ ᱵᱟᱵᱟᱣᱟᱜ ᱜᱮ ᱠᱟᱹᱢᱤ ᱢᱮᱱᱟᱜᱼᱟ, ᱤᱧ ᱫᱩᱧ ᱜᱚᱲᱚ ᱠᱟᱣᱫᱮᱭᱟ᱾ ᱪᱮᱫ ᱠᱷᱟᱹᱛᱤᱨ ᱟᱫᱚᱢ ᱦᱚᱦᱚ ᱟᱹᱜᱩ ᱠᱟᱫᱮᱭᱟ ᱟᱢ ᱵᱟᱵᱟ ᱫᱚ? ᱤᱧ ᱫᱚ ᱠᱟᱹᱢᱤ ᱦᱮᱱᱟᱜᱼᱟ ᱟᱡᱟᱜ ᱜᱮ᱾ ᱮ ᱵᱟ, ᱞᱟᱹᱭᱟᱭ ᱢᱮ᱾ ᱤᱧ ᱵᱟᱰᱟᱭ ᱜᱮᱭᱟ ᱪᱷᱟᱹᱰᱩᱭ ᱠᱟᱱᱟᱢ, ᱟᱨ ᱤᱧ ᱦᱚᱸ ᱱᱚᱜᱼᱚ ᱱᱚᱝᱠᱟᱧ ᱨᱟᱺᱰᱤ ᱜᱮᱭᱟ᱾ ᱟᱫᱚ ᱚᱱᱟᱜᱤᱧ ᱞᱟᱹᱭᱮᱜᱼᱟ, ᱢᱟᱱᱮ ᱵᱮᱥᱟᱜ ᱜᱤᱧ ᱞᱟᱹᱭᱮᱜᱼᱟ, ᱵᱩᱡᱷᱟᱹᱣ᱾ ᱟᱢᱤᱡ ᱦᱚᱸ ᱦᱚᱯᱚᱱ ᱮᱨᱟ ᱢᱮᱱᱟᱭᱟ, ᱤᱧᱤᱡ ᱦᱚᱸ ᱢᱤᱫᱴᱮᱱ ᱦᱚᱯᱚᱱ ᱢᱮᱱᱟᱭᱟ᱾ ᱟᱫᱚ ᱟᱹᱠᱤᱱ ᱟᱹᱠᱤᱱ ᱪᱮᱫᱟᱜ ᱠᱤᱱ ᱦᱟᱨᱠᱮᱛᱚᱜᱼᱟ? ᱟᱞᱟᱝ ᱜᱮᱞᱟᱝ ᱢᱤᱫ ᱴᱷᱮᱱᱚᱜᱼᱟ, ᱟᱞᱟᱝ ᱞᱟᱝ ᱢᱤᱫ ᱴᱷᱮᱱ ᱞᱮᱱᱠᱷᱟᱱ, ᱢᱟᱱᱮ ᱵᱟᱱᱟ ᱦᱚᱲ ᱛᱮᱞᱟᱝ ᱧᱮᱞ ᱦᱟᱨᱟ ᱠᱤᱱᱟ᱾ ᱦᱳᱭ, ᱟᱫᱚ ᱚᱱᱟᱜᱮ ᱠᱟᱛᱷᱟ ᱫᱚ᱾ ᱦᱮᱸ᱾ ᱟᱫᱚ ᱢᱟᱱᱮ ᱱᱚᱣᱟ ᱫᱚ ᱦᱟᱸᱜ ᱦᱚᱲ ᱫᱚ ᱵᱟᱠᱚ ᱠᱩᱥᱤᱭᱟᱜᱼᱟ᱾ ᱦᱳᱭ᱾ ᱱᱚᱣᱟ ᱫᱚ ᱦᱚᱲ ᱫᱚ ᱵᱟᱠᱚ ᱠᱩᱥᱤᱭᱟᱜᱼᱟ, ᱚᱱᱟ ᱠᱷᱟᱹᱛᱤᱨ ᱢᱤᱫᱴᱟᱝ ᱵᱚᱱ ᱠᱟᱹᱢᱤᱭᱟ, ᱦᱮᱸ? ᱦᱮᱸ᱾ ᱮ ᱵᱟ, ᱟᱹᱵᱤᱱ ᱫᱚ ᱦᱟᱸᱜ, ᱟᱹᱵᱤᱱ ᱢᱤᱫ ᱥᱮᱱ ᱪᱟᱞᱟᱜ ᱵᱤᱱ, ᱟᱹᱞᱤᱧ ᱢᱤᱫ ᱥᱮᱱ᱾ ᱟᱹᱵᱤᱱ ᱫᱚ ᱠᱳᱞᱠᱟᱛᱟ ᱥᱮᱱ ᱪᱟᱞᱟᱜ ᱵᱤᱱ᱾ ᱦᱳᱭ, ᱠᱳᱞᱠᱟᱛᱟ, ᱚᱸᱰᱮ ᱪᱟᱥ ᱠᱚ ᱜᱟᱱᱚᱜᱼᱟ᱾ ᱦᱳᱭ, ᱟᱨ ᱟᱹᱞᱤᱧ ᱫᱚ, ᱫᱟᱲᱮᱭᱟᱜᱼᱟ᱾ ᱟᱹᱞᱤᱧ ᱫᱚ ᱮᱱᱛᱮ ᱦᱟᱭᱫᱨᱟᱵᱟᱫᱽ ᱥᱮᱱ ᱞᱤᱧ ᱪᱟᱞᱟᱜᱼᱟ᱾ ᱛᱷᱤᱨ ᱠᱚᱜ ᱵᱤᱱ᱾ ᱟᱹᱠᱤᱱᱟᱜ ᱢᱚᱪᱟ ᱜᱮ ᱵᱚᱴᱚᱧ, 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 ᱵᱚᱴᱚᱧ ᱠᱷᱟᱹᱞᱤ᱾ ᱦᱟᱹᱱᱤ ᱞᱟᱹᱭᱟ, ᱦᱟᱸᱜ, ᱟᱞᱟᱝ ᱞᱟᱝ ᱢᱤᱫ ᱜᱚᱫᱚᱜᱼᱟ᱾ ᱟᱫᱚ ᱟᱞᱟᱝ ᱞᱟᱝ ᱢᱤᱫᱚᱜ, ᱱᱩᱠᱤᱱ ᱫᱚ ᱵᱟᱹᱠᱤᱱ ᱵᱚᱭᱦᱟᱜᱼᱟ᱾ ᱞᱟᱡᱟᱣ ᱠᱚᱫᱚ ᱢᱮᱱᱟᱜ ᱛᱟᱹᱵᱤᱱᱟ ᱥᱮ ᱵᱟᱹᱪᱩᱜ ᱛᱟᱹᱵᱤᱱᱟ? ᱚᱱᱮ ᱞᱟᱹᱭ ᱠᱮᱫ ᱫᱚ, ᱟᱞᱟᱝ ᱞᱟᱝ, ᱟᱫᱚ? ᱤᱧᱤᱧ ᱤᱫᱤ ᱠᱮᱫ ᱢᱮ ᱯᱚᱨᱮ᱾ ᱟᱞᱟᱝ ᱚᱲᱟᱜ ᱞᱟᱝ ᱛᱟᱦᱮᱱᱟ᱾ ᱦᱮᱸ᱾ ᱛᱤᱥᱚᱜ ᱱᱟᱜ ᱱᱟᱹᱭ ᱤᱫᱤᱭᱟ ᱟᱢᱤᱡ ᱦᱚᱯᱚᱱ ᱮᱨᱟ᱾ ᱢᱟᱱᱮ ᱟᱯᱮ ᱡᱟᱢᱟᱭ ᱱᱟᱜ ᱠᱚ᱾ ᱦᱮᱸ᱾ ᱱᱩᱭ ᱢᱟ ᱵᱟᱹᱧ ᱠᱩᱥᱤ ᱠᱟᱣᱫᱮ ᱫᱚ, ᱟᱫᱚ ᱪᱮᱫ ᱞᱮᱠᱟᱛᱮ ᱮᱢ ᱜᱚᱫᱟᱭᱟ ᱱᱟᱜ? ᱚᱦᱚ, ᱟᱢ ᱵᱩᱲᱦᱤ ᱫᱚ᱾ ᱦᱮᱸ? ᱭᱟ, ᱴᱷᱮᱞᱟᱣ ᱢᱮ᱾ ᱥᱮᱴᱮᱨ ᱠᱮᱜᱼᱟ ᱞᱟᱝ᱾ ᱪᱚᱞᱚ, ᱵᱚᱞᱚᱱ ᱢᱮ ᱥᱮ, ᱪᱚᱞᱚ᱾ ᱪᱚᱞᱚ, ᱵᱚᱞᱚᱱ ᱢᱮ᱾ ᱡᱷᱤᱡ ᱢᱮ, ᱟᱡ ᱛᱮᱫᱚ ᱚᱠᱟ ᱞᱮᱠᱟᱭ ᱵᱚᱞᱚᱱᱟ? ᱡᱷᱤᱡ, ᱡᱷᱤᱡ ᱦᱩᱭᱩᱜᱼᱟ, ᱟᱢ ᱢᱟ ᱵᱟᱢ ᱡᱷᱤᱡ ᱫᱟᱲᱮᱭᱟᱜᱼᱟ᱾ ᱟᱫᱚ ᱟᱞᱚᱢ, ᱟᱞᱚᱢ, ᱟᱞᱚᱢ ᱟᱲᱟᱜ ᱮᱭᱟ, ᱤᱧ ᱵᱟᱹᱧ ᱟᱲᱟᱜ ᱮ ᱠᱟᱱᱟ᱾ ᱡᱷᱤᱡ, ᱡᱷᱤᱡ, ᱦᱮᱸ᱾ ᱤᱧ ᱟᱭᱳ, ᱤᱧ ᱟᱭᱳ, ᱪᱮᱫ ᱠᱷᱟᱹᱛᱤᱨ ᱯᱮ ᱜᱚᱦᱚᱲ? ᱟᱭᱳ ᱵᱟᱵᱟ᱾ ᱤᱧ ᱟᱭᱳ, ᱪᱮᱫ ᱠᱷᱟᱹᱛᱤᱨ ᱯᱮ ᱜᱚᱦᱚᱲ ᱟᱹᱜᱩ ᱠᱟᱫᱮᱭᱟ? ᱟᱢ ᱫᱚ ᱚᱠᱚᱭ ᱞᱟᱹᱭᱟᱫ ᱢᱮ? ᱚᱠᱚᱭ ᱞᱟᱹᱭᱟᱫ ᱫᱤᱧᱟ? ᱤᱧ ᱧᱮᱞ ᱠᱮᱫ ᱯᱮᱭᱟ, ᱰᱟᱹᱦᱤᱧ ᱪᱟᱞᱟᱣ ᱮᱱᱟ ᱥᱮ? ᱟᱪᱪᱷᱟ᱾ ᱜᱚᱦᱚᱲ ᱟᱹᱜᱩᱭᱮ ᱠᱟᱱᱟ ᱵᱤᱱ᱾ ᱚ, ᱱᱟᱯᱟᱭ᱾ ᱦᱮᱡ ᱮᱱᱟ ᱵᱟᱹᱜᱤ᱾ ᱦᱳᱭ, ᱦᱳᱭ᱾ ᱱᱟᱯᱟᱭ ᱮᱱᱟ, ᱯᱟᱸᱡᱟ ᱵᱟᱝ ᱦᱩᱭ ᱟᱹᱞᱤᱧᱟ᱾ ᱦᱳᱭ, ᱟᱢ ᱜᱮ ᱟᱢᱟᱜ ᱠᱟᱛᱷᱟ ᱜᱮᱞᱮ ᱨᱚᱯᱚᱲ ᱠᱟᱱ ᱛᱟᱦᱮᱸ ᱮᱱᱟ᱾ ᱦᱳᱭ, ᱦᱳᱭ᱾ ᱱᱟᱯᱟᱭ ᱮᱱᱟ, ᱚᱲᱟᱜ ᱠᱚ ᱤᱫᱤ ᱞᱟᱜᱟᱫᱤᱧ᱾ ᱢᱟᱱᱮ ᱠᱟᱛᱷᱟ ᱫᱚ ᱦᱩᱭᱩᱜ ᱠᱟᱱᱟ, ᱟᱫᱚ ᱯᱩᱨᱟᱹ ᱯᱷᱟᱭᱱᱟᱞ ᱞᱟᱹᱭ ᱠᱮᱫᱟ᱾ ᱯᱷᱟᱭᱱᱟᱞ ᱤᱧ ᱞᱟᱹᱭ ᱩᱛᱟᱹᱨᱮᱜᱼᱟ᱾ ᱟᱫᱚ ᱠᱟᱛᱷᱟ ᱦᱩᱭᱩᱜ ᱠᱟᱱᱟ, ᱤᱧ ᱵᱟᱵᱟ ᱟᱹᱰᱤ ᱡᱳᱨ ᱟᱢ ᱟᱭᱳ ᱠᱩᱥᱤ ᱠᱟᱜ᱾ ᱟᱹᱰᱤ ᱫᱤᱱ ᱠᱷᱚᱡ ᱪᱮᱛᱟ 25-30, ᱟᱞᱟᱝ ᱫᱚ ᱵᱟᱞᱟᱝ ᱡᱟᱱᱟᱢ ᱞᱮᱱᱟ᱾ ᱟᱹᱰᱤ ᱥᱮᱫᱟᱭ ᱠᱟᱛᱷᱟ᱾ ᱟᱹᱰᱤ ᱥᱮᱫᱟᱭ ᱠᱷᱚᱱᱟᱜ᱾ ᱟᱫᱚ ᱟᱢ ᱟᱭᱳ ᱛᱟᱦᱮᱸ ᱠᱟᱱ ᱫᱚ ᱩᱱ ᱡᱚᱠᱷᱚᱱ ᱢᱟ? ᱵᱟᱝᱟ, ᱚᱱᱟ ᱜᱚᱡ ᱛᱟᱭᱚᱢ᱾ ᱤᱧ ᱟᱭᱳ ᱫᱚ ᱟᱹᱰᱤ ᱜᱤᱫᱽᱨᱟᱹ ᱨᱮ ᱜᱚᱡ ᱵᱟᱹᱜᱤ ᱠᱟᱣᱫᱤᱧᱟᱭ ᱥᱮ᱾ ᱦᱮᱸ᱾ ᱚ ᱦᱚᱸ, ᱜᱤᱫᱽᱨᱟᱹ ᱨᱮ ᱵᱟᱝ᱾ ᱦᱳᱭ, ᱡᱟᱦᱟᱸ ᱞᱮᱠᱟ ᱟᱢ ᱵᱟᱵᱟ ᱟᱨ ᱢᱤᱫᱴᱟᱝ ᱟᱢ ᱟᱭᱳ ᱧᱟᱢ ᱠᱟᱛᱮ ᱵᱟᱹᱜᱤᱭᱟᱜ ᱚᱱᱟ ᱟᱞᱚᱢ ᱞᱟᱹᱭᱟ ᱥᱮ? ᱦᱳᱭ, ᱴᱷᱤᱠ ᱜᱮᱭᱟ ᱛᱚᱵᱮ, ᱚᱱᱟ ᱵᱟᱹᱧ ᱞᱟᱹᱭᱟ᱾ ᱟᱭᱳ, ᱩᱱ ᱫᱤᱱ ᱠᱷᱚᱱᱮ ᱞᱟᱹᱭᱟᱹᱧ ᱠᱟᱱᱟ ᱱᱚᱣᱟ ᱜᱮ ᱫᱤᱱ ᱜᱮ᱾ ᱦᱳᱭ, ᱴᱷᱤᱠ ᱜᱮᱭᱟ᱾ ᱟᱭᱢᱟ ᱪᱷᱟᱹᱰᱩᱭ ᱠᱟᱱᱟ, ᱪᱷᱟᱹᱰᱩᱭ ᱠᱟᱱᱟ᱾ ᱤᱧ ᱦᱚᱸᱧ ᱨᱟᱺᱰᱤ ᱠᱟᱱᱟ, ᱟᱢ ᱟᱭᱳ ᱦᱚᱸ ᱪᱷᱟᱹᱰᱩᱭ ᱠᱟᱱᱟ᱾ ᱦᱳᱭ, ᱦᱳᱭ᱾ ᱟᱫᱚ ᱟᱹᱞᱤᱧᱟᱜ ᱫᱚ ᱨᱟᱹᱥᱤ ᱠᱚ ᱢᱮᱥᱟᱜᱼᱟ ᱥᱮ, ᱟᱫᱚ ᱞᱟᱹᱭᱟ, ᱢᱟᱲᱟᱝ ᱟᱹᱞᱤᱧ ᱞᱤᱧ ᱧᱟᱯᱟᱢᱟ᱾ ᱚᱱᱟᱜᱤᱧ ᱞᱟᱹᱭ ᱟᱢ ᱟᱭᱳ ᱫᱚ ᱠᱩᱥᱤᱭᱟᱹᱧ ᱜᱮᱭᱟ, ᱚᱱᱟ ᱢᱚᱱᱮ ᱢᱚᱱᱮ ᱛᱮ᱾ ᱠᱩᱥᱤᱭᱟᱭᱟ? ᱤᱧ ᱠᱚᱫᱚ ᱵᱟᱹᱧ ᱠᱩᱥᱤᱭᱟᱭᱟ᱾ ᱢᱟ ᱟᱫᱚ ᱚᱱᱠᱟ ᱴᱮᱨᱟ ᱴᱮᱨᱟᱢ ᱠᱚᱭᱚᱜ ᱤᱫᱤᱧ ᱛᱟᱦᱮᱸ ᱟᱫᱚ ᱵᱚᱞᱮ᱾ ᱴᱮᱨᱟ ᱴᱮᱨᱟ ᱠᱚᱭᱚᱜ ᱫᱚ ᱠᱩᱥᱤ ᱫᱚ ᱵᱟᱝ᱾ ᱰᱟᱹᱝᱨᱤ ᱜᱩᱯᱤ ᱨᱮ ᱵᱟᱢ ᱠᱚᱭᱚᱜ ᱠᱟᱣᱫᱤᱧᱟ᱾ ᱟᱫᱚ ᱠᱚᱭᱚᱜ ᱠᱟᱛᱮ ᱟᱫᱚᱢ ᱠᱩᱥᱤ ᱜᱚᱫᱚᱜ ᱟᱢ᱾ ᱟᱫᱚ ᱵᱟᱝ, ᱟᱫᱚ ᱠᱚᱭᱚᱜ ᱫᱚ ᱠᱩᱥᱤ᱾ ᱟᱫᱚ ᱱᱤᱛᱚᱜ ᱡᱟᱦᱟᱸ ᱠᱚᱨᱮ ᱠᱟᱱ ᱜᱮ, ᱱᱤᱛᱚᱜ ᱫᱚᱵᱤᱱ ᱦᱟᱲᱟᱢ ᱵᱩᱲᱦᱤ ᱪᱟᱵᱟᱭᱮᱱᱟ, ᱱᱤᱛᱚᱜ ᱠᱚᱫᱚ ᱮ ᱵᱟ, ᱟᱢ ᱫᱚ ᱦᱟᱱᱛᱮ ᱪᱟᱞᱟᱜ ᱢᱮ, ᱤᱧ ᱱᱩᱭ ᱱᱚᱛᱮ ᱠᱟᱱᱟ᱾ ᱦᱳᱭ, ᱦᱳᱭ, ᱦᱳᱭ᱾ ᱦᱟᱯᱮ, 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 ᱟᱸᱡᱚᱢ, ᱟᱸᱡᱚᱢ᱾ ᱟᱸᱡᱚᱢ ᱢᱮ, ᱠᱩᱸᱫᱽᱨᱤ᱾ ᱪᱮᱫ ᱪᱤᱠᱟᱹᱭᱮᱱᱟ? ᱟᱫᱚ ᱡᱚᱠᱷᱚᱱᱮᱢ ᱦᱮᱡ ᱵᱚᱨᱟ ᱛᱟᱠᱟᱱᱟ, ᱟᱞᱟᱝ ᱫᱚ ᱞᱟᱝ ᱥᱮᱱᱚᱜᱼᱟ ᱦᱟᱱᱛᱮ ᱦᱟᱭᱫᱨᱟᱵᱟᱫᱽ ᱥᱮᱱ, ᱦᱩᱭᱱᱟ? ᱟᱨ ᱦᱳᱭ, ᱟᱹᱞᱤᱧ ᱫᱚ ᱠᱳᱞᱠᱟᱛᱟ᱾ ᱱᱩᱠᱤᱱ ᱫᱚ ᱠᱳᱞᱠᱟᱛᱟ ᱥᱮᱱ ᱦᱳᱭ, ᱵᱤᱞᱟᱹᱛ ᱫᱤᱥᱚᱢ ᱠᱟᱱᱟ, ᱪᱟᱥ ᱠᱚ ᱜᱟᱱᱚᱜᱼᱟ, ᱟᱹᱞᱤᱧ ᱫᱚᱞᱤᱧ ᱱᱚᱰᱮ ᱛᱟᱦᱮᱸ ᱞᱮᱠᱷᱟᱱ ᱠᱷᱟᱨᱟᱯ ᱠᱚ ᱢᱚᱱᱮᱭᱟ ᱥᱮ? ᱠᱷᱟᱨᱟᱯ ᱠᱚ ᱢᱚᱱᱮᱭᱟ᱾ ᱟᱹᱛᱩ ᱦᱚᱲ ᱠᱚ ᱠᱷᱟᱨᱟᱯ ᱠᱚ ᱢᱚᱱᱮᱭᱟ᱾ ᱠᱷᱟᱨᱟᱯ ᱠᱚ ᱢᱚᱱᱮᱭᱟ᱾ ᱟᱯᱮ ᱟᱹᱛᱩ ᱨᱮᱱ ᱦᱚᱲ ᱠᱚ ᱦᱤᱡᱩᱜᱼᱟ ᱵᱟᱠᱷᱟᱡ ᱱᱚᱰᱮ᱾ ᱟᱹᱞᱤᱧ ᱡᱩᱫᱤ ᱞᱤᱧ ᱵᱟᱯᱞᱟᱜᱼᱟ, ᱦᱳᱭ᱾ ᱟᱹᱵᱤᱱ ᱵᱟᱹᱵᱤᱱ ᱵᱚᱭᱦᱟᱜᱼᱟ᱾ ᱦᱳᱭ, ᱦᱳᱭ᱾ ᱚᱱᱟ ᱠᱚ ᱟᱵᱚ ᱪᱮᱫ, ᱟᱵᱚ ᱫᱚ ᱜᱤᱫᱽᱨᱟᱹ ᱯᱤᱫᱽᱨᱟᱹ ᱠᱚ ᱦᱩᱭ ᱟᱛᱮ ᱟᱫᱚ ᱵᱚ ᱦᱮᱡ ᱡᱟᱣᱨᱟᱜᱼᱟ᱾ ᱟᱵᱚ ᱫᱚ ᱦᱟᱸᱜ ᱵᱚᱱ, ᱟᱵᱚ ᱫᱚᱠᱚ ᱵᱷᱟᱹᱵᱤ ᱵᱚᱱᱟ, ᱟᱞᱟᱝ ᱫᱚᱞᱟᱝ ᱵᱷᱩᱞ ᱠᱮᱜᱼᱟ, ᱫᱷᱚᱨᱚ ᱜᱤᱫᱽᱨᱟᱹ ᱦᱚᱲ ᱠᱤᱱ ᱵᱷᱩᱞ ᱠᱮᱜᱼᱟ᱾ ᱦᱳᱭ᱾ ᱱᱟᱹᱠᱤᱱ ᱵᱷᱩᱞ ᱢᱟ ᱵᱟᱠᱚ ᱴᱷᱤᱠᱟᱹᱭᱟ ᱪᱮ᱾ ᱢᱤᱫ ᱫᱷᱟᱣ ᱨᱮ ᱟᱹᱞᱤᱧ ᱦᱚᱸ ᱟᱸᱡᱚᱢ ᱢᱮ, ᱟᱸᱡᱚᱢ ᱢᱮ᱾ ᱦᱳᱭ᱾ ᱟᱸᱡᱚᱢ ᱢᱮ, ᱟᱸᱡᱚᱢ ᱢᱮ᱾ ᱨᱳᱢᱤᱭᱳ ᱴᱷᱤᱠ ᱜᱮᱭᱟ, ᱴᱷᱤᱠ ᱜᱮᱭᱟ᱾ ᱠᱟᱱᱟ ᱠᱷᱟᱹᱞᱤ᱾ ᱦᱟᱯᱮ, ᱴᱷᱤᱠ ᱜᱮᱭᱟ, ᱦᱮᱸ᱾ ᱦᱮᱸ᱾ ᱟᱹᱞᱤᱧ ᱠᱟᱹᱴᱤᱡ ᱞᱤᱧ ᱰᱤᱥᱟᱭᱤᱰ ᱧᱚᱜ ᱞᱮᱜᱮ᱾ ᱟᱨ ᱨᱚᱯᱚᱲ ᱟᱵᱤᱱ? ᱦᱳᱭ᱾ ᱟᱪᱪᱷᱟ᱾ ᱤᱱᱟᱹ ᱯᱚᱨᱮ ᱦᱟᱸᱜ ᱵᱚ ᱴᱷᱤᱠ ᱜᱮᱭᱟ, ᱴᱷᱤᱠ ᱜᱮᱭᱟ, ᱦᱮᱸ, ᱴᱷᱤᱠ ᱜᱮᱭᱟ᱾ ᱱᱟᱥᱮᱱᱟᱜ ᱚᱠᱛᱚ ᱞᱟᱝ ᱮᱢᱟ ᱠᱚᱣᱟ᱾ ᱴᱷᱤᱠ ᱜᱮᱭᱟ, ᱨᱚᱯᱚᱲ ᱦᱚᱪᱚᱱᱟᱜ ᱠᱤᱱ, ᱨᱚᱯᱚᱲ ᱦᱚᱪᱚᱱᱟᱜ ᱠᱤᱱ᱾ ᱡᱟ ᱦᱩᱭᱱᱟ, ᱢᱤᱫᱴᱮᱱ ᱟᱹᱰᱤ ᱫᱤᱱ ᱨᱮᱱᱟᱜ ᱠᱩᱠᱢᱩ ᱦᱩᱭᱮᱱ ᱛᱟᱞᱟᱝ᱾ ᱦᱳᱭ᱾ ᱵᱟᱵᱟ, ᱦᱳᱭ᱾ ᱦᱩᱭᱱᱟ? ᱨᱚᱯᱚᱲ ᱦᱩᱭᱱᱟ ᱞᱤᱧ᱾ ᱦᱩᱭᱱᱟ? ᱦᱳᱭ, ᱱᱚᱛᱮ, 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 ᱟᱫᱚ ᱱᱚᱛᱮ ᱱᱤᱛᱚᱜ ᱜᱮᱵᱚᱱ ᱥᱮᱱ ᱩᱛᱟᱹᱨ᱾ ᱦᱳᱭ, ᱟᱹᱞᱤᱧ ᱞᱤᱧ ᱪᱟᱞᱟᱜ ᱠᱟᱱᱟ ᱠᱳᱞᱠᱟᱛᱟ᱾ ᱦᱮᱸ, ᱦᱮᱸ, ᱴᱷᱤᱠ ᱜᱮᱭᱟ, ᱜᱤᱫᱽᱨᱟᱹ ᱠᱚ ᱦᱩᱭ ᱟᱛᱮ ᱞᱤᱧ ᱨᱩᱣᱟᱹᱲ ᱦᱤᱡᱩᱜᱼᱟ᱾ ᱥᱮᱴᱮᱨ ᱟᱛᱮ ᱨᱮ ᱯᱷᱳᱱ ᱵᱤᱱ᱾ ᱦᱳᱭ, ᱦᱳᱭ, ᱯᱷᱳᱱ ᱟᱹᱧ᱾ ᱪᱚᱞᱚ ᱞᱟᱝ ᱪᱚᱞᱚ ᱞᱟᱝ᱾